ᱡᱟᱨᱣᱟ ᱟᱠᱟᱱ ᱱᱚᱣᱟ ᱫᱩᱫᱷᱠᱳᱞ ᱟᱛᱳ ᱨᱮ, ᱥᱟᱦᱮᱵᱽᱜᱚᱸᱡᱽ ᱡᱮᱞᱟ, ᱡᱷᱟᱲᱠᱷᱚᱸᱰ, ᱱᱚᱣᱟ ᱟᱛᱳ ᱨᱮᱱ ᱢᱟᱹᱡᱷᱤ ᱵᱟᱵᱟ, ᱢᱟᱹᱡᱷᱤ ᱜᱚᱜᱚ, ᱜᱚᱰᱮᱛ, ᱱᱟᱭᱠᱮ, ᱯᱟᱨᱟᱱᱤᱠ, ᱡᱚᱜᱽ ᱢᱟᱹᱡᱷᱤ, ᱟᱛᱳ ᱨᱮᱱ ᱞᱮᱠᱷᱟ ᱡᱚᱱᱟ ᱠᱚ, ᱟᱨ ᱥᱟᱶᱛᱮ ᱟᱰᱮ ᱯᱟᱥᱮ ᱠᱷᱚᱱ ᱯᱮ ᱦᱮᱡ ᱟᱠᱟᱱ ᱢᱟᱹᱡᱷᱤ ᱵᱟᱵᱟ ᱠᱚ, ᱜᱚᱰᱮᱛ ᱠᱚ, ᱱᱟᱭᱠᱮ ᱠᱚ, ᱯᱟᱨᱟᱱᱤᱠ ᱠᱚ, ᱡᱚᱜᱽ ᱢᱟᱹᱡᱷᱤ ᱠᱚ, ᱥᱟᱶ ᱥᱟᱶᱛᱮ ᱱᱚᱣᱟ ᱛᱮᱦᱮᱧ ᱵᱚᱱ ᱡᱟᱨᱣᱟ ᱟᱠᱟᱱ ᱞᱟᱹᱴᱩ ᱜᱚ, ᱞᱟᱹᱴᱩ ᱵᱟ, ᱦᱚᱯᱚᱱ ᱵᱟ, ᱢᱟᱨᱟᱝ ᱵᱟ, ᱱᱟᱱᱟ, ᱠᱩᱢᱟᱹᱝ, ᱚᱱᱟ ᱥᱟᱶ ᱥᱟᱶᱛᱮ ᱱᱚᱣᱟ ᱟᱵᱚᱨᱮᱱ ᱮᱵᱷᱮᱱ ᱟᱠᱷᱲᱟ ᱡᱟᱜᱽᱣᱟᱨ ᱵᱟᱹᱭᱥᱤ ᱨᱮᱱ ᱫᱤᱞᱜᱟᱹᱨᱤᱭᱟᱹ, ᱦᱩᱞᱜᱟᱹᱨᱤᱭᱟᱹ, ᱥᱚᱢᱟᱡᱽ ᱥᱩᱥᱟᱹᱨᱤᱭᱟᱹ, ᱚᱠᱟ ᱫᱚ ᱟᱵᱚᱣᱟᱜ ᱥᱚᱢᱟᱡᱽ ᱞᱟᱹᱜᱤᱫ ᱠᱚ ᱦᱩᱫᱤᱥ ᱛᱤᱭᱳᱜ ᱠᱟᱱ ᱱᱩᱠᱩ ᱠᱚ, ᱟᱨ ᱚᱱᱟ ᱥᱟᱶᱛᱮ ᱟᱵᱚᱣᱟᱜ ᱥᱟᱹᱜᱟᱹᱭ ᱞᱮᱠᱟᱛᱮ ᱞᱟᱛᱟᱨ ᱠᱷᱚᱱ ᱪᱮᱛᱟᱱ ᱦᱟᱹᱵᱤᱡ ᱟᱵᱚᱣᱟᱜ ᱥᱚᱢᱟᱡᱽ ᱨᱮ ᱥᱟᱹᱜᱟᱹᱭ ᱢᱮᱱᱟᱜ ᱛᱟᱵᱚᱱᱟ, ᱚᱱᱟ ᱥᱟᱹᱜᱟᱹᱭ ᱛᱮᱵᱚᱱ ᱛᱚᱞ ᱟᱠᱟᱱ ᱡᱚᱛᱚ ᱠᱚᱜᱮ ᱤᱧ ᱥᱮᱫ ᱠᱷᱚᱱ ᱦᱩᱞ ᱡᱚᱦᱟᱨ᱾ ᱟᱹᱰᱤ ᱢᱚᱡᱽ ᱵᱚᱱ ᱡᱟᱨᱣᱟ ᱟᱠᱟᱱᱟ, ᱟᱹᱰᱤ ᱢᱚᱡᱽ ᱠᱟᱛᱷᱟ ᱠᱟᱱᱟ᱾ ᱟᱵᱚ ᱦᱩᱫᱤᱥ ᱛᱤᱭᱟᱹᱜ ᱛᱟᱵᱚᱱ ᱵᱚᱞᱮ ᱥᱚᱢᱟᱡᱽ ᱛᱮᱦᱮᱧ ᱟᱹᱛᱩ ᱪᱟᱞᱟᱜ ᱠᱟᱱ ᱛᱟᱵᱚᱱᱟ, ᱦᱩᱫᱤᱥ ᱛᱤᱭᱟᱹᱜ ᱛᱟᱵᱚᱱ ᱛᱮᱦᱮᱧ ᱟᱵᱚᱣᱟᱜ ᱡᱟᱭᱜᱟ ᱡᱩᱢᱤ ᱟᱹᱛᱩ ᱪᱟᱞᱟᱜ ᱠᱟᱱ ᱛᱟᱵᱚᱱᱟ, ᱟᱵᱚᱣᱟᱜ ᱡᱟᱭᱜᱟ ᱡᱩᱢᱤ ᱨᱮ ᱥᱮᱸᱜᱮᱞ ᱞᱟᱜᱟᱣ ᱠᱟᱱᱟ, ᱞᱮᱠᱤᱱ ᱟᱹᱰᱤ ᱠᱚᱢ ᱵᱚᱱ ᱦᱩᱫᱤᱥ ᱛᱤᱭᱟᱹᱜ ᱮᱫᱟ᱾ ᱵᱷᱟᱵᱽᱱᱟ ᱨᱮᱱᱟᱜ ᱠᱟᱛᱷᱟ ᱠᱟᱱᱟ ᱡᱮ ᱛᱮᱦᱮᱧ ᱡᱟᱦᱟᱸ ᱨᱮ ᱠᱟᱰᱟ ᱨᱚᱯᱚᱜ ᱦᱩᱭᱩᱜᱼᱟ, ᱡᱟᱦᱟᱸ ᱨᱮ ᱵᱚᱞ ᱜᱟᱛᱮ ᱦᱩᱭᱩᱜᱼᱟ, ᱡᱟᱦᱟᱸ ᱨᱮᱜᱮ ᱰᱤᱡᱮ ᱨᱮ ᱪᱷᱟᱹᱯᱨᱤ ᱰᱟᱱᱥ ᱦᱩᱭᱩᱜᱼᱟ, ᱡᱟᱦᱟᱸ ᱨᱮᱜᱮ ᱯᱳᱞᱴᱤ ᱜᱟᱛᱮ ᱦᱩᱭᱩᱜᱼᱟ, ᱰᱟᱝᱨᱟ ᱞᱟᱹᱲᱦᱟᱹᱭ ᱦᱩᱭᱩᱜᱼᱟ, ᱫᱩᱜᱩᱰ ᱫᱩᱜᱩᱰ ᱦᱚᱲ ᱠᱚ ᱪᱟᱞᱟᱣ ᱠᱚᱜᱼᱟ, ᱫᱩᱜᱩᱰ ᱫᱩᱜᱩᱰ᱾ ᱤᱱᱟᱹᱜ ᱵᱷᱤᱲ ᱛᱟᱦᱮᱱᱟ, ᱵᱚᱞᱮ ᱜᱩᱰᱨᱟᱹ ᱢᱟᱪᱷᱟ ᱦᱚᱲ, ᱠᱟᱹᱴᱤᱡ ᱢᱟᱪᱷᱟ ᱜᱤᱫᱽᱨᱟᱹ ᱵᱟᱭ ᱧᱮᱞ ᱧᱟᱢᱮ ᱠᱚ ᱠᱷᱟᱡ ᱛᱟᱭᱱᱚᱢ ᱥᱮᱫ ᱨᱮ ᱛᱩᱢᱵᱩᱲ ᱠᱟᱛᱮ ᱩᱭᱩᱝ ᱠᱟᱜᱼᱟ᱾ ᱡᱟᱦᱟᱸᱭ ᱜᱟᱹᱥᱤᱡ ᱫᱟ, ᱩᱫᱽᱜᱟᱹᱨᱚᱜ ᱠᱟᱱᱟ, ᱡᱚᱛᱚᱭ ᱡᱤᱭᱟ, ᱞᱮᱠᱤᱱ ᱮᱱ ᱨᱮᱦᱚᱸ ᱠᱟᱰᱟ ᱨᱚᱯᱚᱜ ᱵᱚᱞ ᱜᱟᱛᱮᱜ ᱧᱮᱞᱟ᱾ ᱤᱱᱟᱹᱜ ᱟᱵᱚ ᱵᱚᱱ ᱵᱟᱹᱲᱤᱡ ᱪᱟᱵᱟᱣ ᱠᱟᱱᱟ᱾ ᱫᱟᱜ ᱮ ᱠᱟᱱ, ᱡᱟᱹᱯᱩᱫ ᱮ ᱠᱟᱱ, ᱚᱲᱟᱜ ᱨᱮ ᱜᱤᱫᱽᱨᱟᱹᱭ ᱨᱩᱣᱟᱹᱜ ᱠᱟᱱ, ᱵᱟᱹᱦᱩᱭ ᱨᱩᱣᱟᱹᱜ ᱠᱟᱱ, ᱵᱟᱵᱟᱭ ᱨᱩᱣᱟᱹᱜ ᱠᱟᱱ, ᱰᱟᱝᱨᱟ ᱠᱤᱱ ᱟᱫ ᱠᱟᱱ, ᱠᱟᱰᱟ ᱠᱚ ᱟᱫ ᱠᱟᱱ, ᱠᱳᱭ ᱢᱚᱛᱞᱚᱵ ᱵᱟᱹᱱᱩᱜᱼᱟ᱾ ᱤᱧ ᱫᱚᱧ ᱪᱟᱞᱟᱣ ᱞᱮᱱ ᱜᱮ ᱠᱟᱰᱟ ᱨᱚᱯᱚᱜ ᱧᱮᱞ ᱟᱨ ᱵᱚᱞ ᱜᱟᱛᱮᱜ ᱧᱮᱞ, ᱤᱧ ᱫᱚᱧ ᱪᱟᱞᱟᱣ ᱞᱮᱱ ᱜᱮ ᱢᱮᱞᱟ ᱧᱮᱞ᱾ ᱵᱷᱟᱵᱽᱱᱟ ᱨᱮᱱᱟᱜ ᱠᱟᱛᱷᱟ ᱠᱟᱱᱟ, ᱛᱮᱦᱮᱧ ᱟᱵᱚᱣᱟᱜ ᱥᱚᱢᱟᱡᱽ ᱨᱮᱱᱟᱜ ᱵᱷᱟᱵᱽᱱᱟ ᱟᱹᱰᱤ ᱠᱚᱢ ᱵᱚᱱ ᱫᱚᱦᱚᱭᱮᱫᱟ, ᱟᱹᱰᱤ ᱠᱚᱢ ᱵᱚᱱ ᱫᱚᱦᱚᱭᱮᱫᱟ᱾ ᱛᱮᱦᱮᱧ ᱵᱚᱱ ᱧᱮᱞᱮᱫ ᱠᱟᱱᱟ, ᱡᱚᱛᱚᱣᱟᱜ ᱱᱤᱞᱟᱹᱢ ᱪᱟᱵᱟᱜ ᱠᱟᱱ ᱛᱟᱵᱚᱱᱟ᱾ ᱟᱭᱢᱟ ᱦᱚᱲ ᱠᱚ ᱢᱮᱱᱟ ᱡᱚᱦᱟᱨ, ᱤᱧ ᱫᱚ ᱦᱩᱞ ᱡᱚᱦᱟᱨ ᱪᱮᱫᱟᱜ ᱤᱧ ᱢᱮᱱ ᱠᱮᱫᱟ? ᱪᱮᱫᱟᱜ ᱛᱮ ᱛᱮᱦᱮᱧ ᱟᱵᱚ ᱜᱩᱞᱟᱢ ᱨᱮ ᱢᱮᱱᱟᱜ ᱵᱚᱱᱟ, ᱟᱵᱚ ᱠᱚ ᱜᱩᱞᱟᱢ ᱠᱟᱜ ᱵᱚᱱᱟ, ᱟᱵᱚ ᱵᱟᱵᱚ ᱦᱩᱫᱤᱥ ᱛᱤᱭᱳᱜ ᱫᱟ ᱟᱵᱚᱣᱟᱜ ᱥᱚᱢᱟᱡᱽ ᱪᱮᱫ ᱠᱟᱱᱟ᱾ ᱚᱱᱟ ᱫᱚ ᱫᱤᱥᱟᱹᱭ ᱛᱟᱵᱚᱱ ᱯᱮ, ᱛᱤᱱ ᱫᱚ ᱦᱚᱲ ᱴᱷᱮᱱ ᱤᱱᱟᱹ ᱰᱷᱮᱨ ᱡᱟᱭᱜᱟ ᱛᱟᱦᱮᱸ ᱠᱟᱱᱟ, ᱥᱟᱺᱜᱤᱧ ᱥᱟᱺᱜᱤᱧ ᱚᱲᱟᱜ ᱛᱟᱦᱮᱸ ᱠᱟᱱ ᱛᱟᱠᱚᱣᱟ᱾ ᱪᱮᱛᱟᱱ ᱠᱩᱞᱦᱤ ᱢᱩᱪᱟᱹᱫ ᱨᱮ ᱡᱟᱦᱟᱸᱭ ᱨᱩᱣᱟᱹᱜᱼᱟ, ᱞᱟᱛᱟᱨ ᱠᱩᱞᱦᱤ ᱢᱩᱪᱟᱹᱫ ᱨᱮ ᱦᱚᱲ ᱪᱟᱞᱟᱜ ᱜᱚᱲᱚ ᱞᱟᱹᱜᱤᱫ᱾ ᱚᱲᱟᱜ ᱥᱟᱺᱜᱤᱧ ᱥᱟᱺᱜᱤᱧ ᱛᱟᱦᱮᱸ ᱠᱟᱱᱟ, ᱞᱮᱠᱤᱱ ᱢᱚᱱᱮ ᱢᱤᱫ ᱛᱟᱦᱮᱸ ᱠᱟᱱ ᱛᱟᱠᱚᱣᱟ᱾ ᱞᱮᱠᱤᱱ ᱛᱤᱦᱤᱧ ᱟᱵᱚᱣᱟᱜ ᱚᱲᱟᱜ ᱥᱟᱛᱟᱣ ᱥᱟᱛᱟᱣ ᱢᱮᱱᱟᱜᱼᱟ, ᱚᱲᱟᱜ ᱵᱟᱵᱚ ᱥᱟᱦᱚᱵᱚᱜ ᱠᱟᱱᱟ, ᱚᱲᱟᱜ ᱵᱟᱝ ᱡᱩᱛᱩᱜ ᱠᱟᱱᱟ, ᱞᱮᱠᱤᱱ ᱟᱵᱚᱣᱟᱜ ᱢᱚᱱᱮ ᱥᱟᱺᱜᱤᱧ ᱥᱟᱺᱜᱤᱧ ᱢᱮᱱᱟᱜᱼᱟ᱾ ᱟᱢᱟᱜ ᱥᱟᱛᱮ ᱨᱮᱱᱟᱜ ᱫᱟᱜ ᱩᱱᱤᱭᱟᱜ ᱵᱷᱤᱛᱨᱮ ᱡᱚᱨᱚᱜᱼᱟ, ᱩᱱᱤᱭᱟᱜ ᱥᱟᱛᱮ ᱨᱮᱱᱟᱜ ᱫᱟᱜ ᱟᱢᱟᱜ ᱵᱷᱤᱛᱨᱮ ᱡᱚᱨᱚᱜᱼᱟ, ᱞᱮᱠᱤᱱ ᱟᱵᱮᱱ ᱵᱟᱵᱮᱱ ᱜᱟᱞᱢᱟᱨᱟᱜᱼᱟ᱾ ᱪᱮᱫᱟᱜ? ᱰᱟᱦᱟᱨ ᱠᱷᱚᱱ ᱚᱱᱛᱮ ᱠᱚ ᱦᱤᱡᱩᱜ ᱠᱟᱱᱟ, ᱱᱚᱛᱮ ᱠᱷᱚᱱ ᱪᱟᱞᱟᱜ ᱠᱟᱱᱟ, ᱱᱩᱭ ᱱᱚᱛᱮ ᱥᱟᱭᱤᱰᱚᱜᱼᱟ, ᱦᱟᱹᱱᱤ ᱱᱟᱛᱮ ᱥᱟᱭᱤᱰ ᱮᱱ ᱜᱮ᱾ ᱟᱯᱱᱟᱨ ᱨᱮᱱ ᱦᱚᱲ ᱜᱮ ᱟᱵᱚ ᱫᱩᱥᱢᱟᱱ ᱵᱚᱱ ᱢᱮᱛᱟ ᱠᱚ ᱠᱟᱱᱟ᱾ ᱟᱯᱱᱟᱨ ᱨᱮᱱ ᱦᱚᱲ ᱥᱟᱞᱟᱜ ᱵᱟᱵᱚ ᱫᱩᱲᱩᱵ ᱛᱤᱸᱜᱩ ᱠᱟᱱᱟ, ᱟᱯᱱᱟᱨ ᱨᱮᱱ ᱦᱚᱲ ᱥᱟᱞᱟᱜ ᱵᱟᱵᱚ ᱜᱟᱞᱢᱟᱨᱟᱜ ᱠᱟᱱᱟ, ᱟᱯᱱᱟᱨ ᱦᱚᱲᱟᱜ ᱚᱠᱟ ᱥᱟᱹᱜᱟᱹᱭ ᱢᱮᱱᱟᱜᱼᱟ, ᱚᱱᱟ ᱥᱟᱹᱜᱟᱹᱭ ᱵᱟᱵᱚ ᱟᱯᱱᱟᱨᱮᱫ ᱠᱟᱱᱟ᱾ ᱛᱮᱦᱮᱧ ᱜᱤᱫᱽᱨᱟᱹ ᱦᱚᱸ ᱞᱟᱹᱴᱩ ᱦᱚᱲ ᱦᱚᱸ ᱧᱩᱛᱩᱢ ᱢᱮᱱ ᱠᱟᱛᱮ ᱦᱚᱦᱚᱣᱟᱭᱟ, ᱥᱮ ᱦᱟᱲᱟᱢ ᱢᱮᱱ ᱠᱟᱛᱮ ᱦᱚᱦᱚᱣᱟᱭᱟ, ᱞᱟᱹᱴᱩ ᱵᱟ ᱥᱟᱹᱜᱟᱹᱭ ᱦᱚᱸ ᱵᱟᱠᱚ ᱨᱚᱲᱮᱫ ᱠᱟᱱᱟ᱾ ᱥᱮ ᱫᱟᱫᱟ ᱥᱟᱹᱜᱟᱹᱭ, ᱢᱟᱨᱟᱢᱵᱟ ᱥᱟᱹᱜᱟᱹᱭ, ᱦᱤᱞᱤ ᱥᱟᱹᱜᱟᱹᱭ, ᱛᱮᱦᱮᱧ ᱫᱚ ᱪᱮᱫ ᱵᱚᱱ ᱢᱮᱱᱟ? ᱵᱟᱝ ᱵᱟᱹᱵᱩ, ᱟᱞᱚᱢ ᱵᱟᱵᱟᱣᱟᱹᱧᱟ, ᱤᱧ ᱫᱚ ᱯᱟᱯᱟᱣᱟᱹᱧ ᱢᱮ᱾ ᱵᱟᱝ ᱵᱟᱹᱵᱩ, ᱟᱞᱚᱢ ᱜᱚᱜᱚᱣᱟᱹᱧᱟ, ᱤᱧ ᱫᱚ ᱢᱟᱹᱢᱤᱭᱟᱹᱧ ᱢᱮ᱾ ᱟᱵᱚᱣᱟᱜ ᱥᱟᱹᱜᱟᱹᱭ ᱟᱫᱚᱜ ᱠᱟᱱ ᱛᱟᱵᱚᱱᱟ᱾ ᱤᱧ ᱫᱚ ᱚᱞᱚᱜ ᱯᱟᱲᱦᱟᱜ ᱠᱚᱲᱟ ᱠᱟᱱᱟ, ᱵᱟᱹᱧ ᱰᱚᱵᱚᱜᱟ, ᱞᱟᱡᱟᱜ ᱠᱟᱹᱱᱟᱹᱧ᱾ ᱦᱮᱸ ᱵᱟᱹᱵᱩ, ᱟᱢᱨᱮᱱ ᱜᱤᱫᱽᱨᱟᱹ ᱫᱚ ᱦᱚᱲ ᱨᱚᱲᱮ ᱵᱩᱡᱷᱟᱹᱣ ᱜᱮᱭᱟ, ᱞᱮᱠᱤᱱ ᱦᱚᱲ ᱛᱮᱫᱚ ᱵᱟᱭ ᱨᱚᱲ ᱫᱟᱲᱮᱭᱟᱜᱼᱟ᱾ ᱪᱮᱫ ᱞᱮᱠᱟᱱ ᱦᱚᱲ ᱠᱟᱱᱟᱢ ᱦᱳ? ᱦᱚᱲ ᱛᱮ ᱨᱚᱲ ᱵᱟᱢ ᱵᱟᱲᱟᱭᱟ, ᱪᱮᱫ ᱞᱮᱠᱟᱱ ᱦᱚᱲ ᱠᱟᱱᱟᱢ? ᱰᱚᱵᱚᱜ ᱡᱚᱦᱟᱨ ᱵᱟᱢ ᱵᱟᱲᱟᱭᱟ, ᱪᱮᱫ ᱞᱮᱠᱟᱱ ᱦᱚᱲ ᱠᱟᱱᱟᱢ? ᱯᱟᱹᱧᱪᱤ ᱰᱮᱸᱜᱟ ᱫᱷᱩᱛᱤ ᱰᱮᱸᱜᱟ ᱵᱟᱢ ᱵᱟᱲᱟᱭᱟ᱾ ᱢᱮᱱᱟᱠᱚ ᱵᱚᱞᱮ ᱥᱟᱱᱛᱟᱲ ᱫᱚ ᱥᱟᱱᱛᱟᱲ ᱯᱟᱨᱜᱟᱱᱟ ᱫᱚ ᱥᱟᱱᱛᱟᱲ ᱠᱚ ᱢᱮᱱᱟᱜ ᱠᱚᱣᱟ, ᱥᱟᱱᱛᱟᱲ ᱵᱚᱦᱩᱞ ᱪᱷᱮᱛᱨᱚ ᱠᱟᱱᱟ᱾ ᱚᱠᱚᱭ ᱫᱚᱠᱚ ᱥᱟᱱᱛᱟᱲ ᱠᱚ ᱵᱤᱨ ᱵᱩᱨᱩ ᱩᱡᱟᱹᱲᱚᱜ ᱠᱟᱱ? ᱚᱠᱚᱭ ᱫᱚᱠᱚ ᱥᱟᱱᱛᱟᱲ ᱠᱚ ᱵᱟᱦᱨᱮ ᱠᱷᱚᱱ ᱮᱴᱟᱜ ᱦᱚᱲᱟᱜ ᱨᱟᱡᱽ ᱪᱟᱞᱟᱜ ᱠᱟᱱ, ᱮᱴᱟᱜ ᱡᱟᱹᱛᱟᱜ ᱨᱟᱡᱽ ᱪᱟᱞᱟᱜ ᱠᱟᱱ? ᱚᱠᱚᱭ ᱫᱚᱠᱚ ᱥᱟᱱᱛᱟᱲ ᱠᱚ ᱵᱟᱡᱟᱨ ᱞᱟᱹᱴᱩ ᱞᱟᱹᱴᱩ ᱵᱮᱱᱟᱜ ᱠᱟᱱ, ᱞᱟᱹᱴᱩ ᱞᱟᱹᱴᱩ ᱠᱷᱟᱫᱟᱱ ᱵᱮᱱᱟᱜ ᱠᱟᱱ? ᱦᱚᱲ ᱦᱚᱯᱚᱱ ᱜᱩᱞᱟᱢᱤ ᱨᱮ ᱢᱮᱱᱟᱜ ᱵᱚ, ᱚᱠᱚᱭ ᱫᱚᱠᱚ ᱥᱟᱱᱛᱟᱲ ᱠᱚ? ᱪᱮᱫᱟᱜ ᱵᱟᱵᱚ ᱞᱟᱹᱲᱦᱟᱹᱭ ᱠᱟᱱᱟ? ᱢᱮᱱ ᱫᱟᱵᱚᱱ ᱢᱟᱱᱚᱛᱟᱱ ᱚᱠᱚᱭ ᱟᱵᱚᱨᱮᱱ ᱦᱩᱞᱜᱟᱹᱨᱤᱭᱟᱹ, ᱫᱤᱞᱜᱟᱹᱨᱤᱭᱟᱹ, ᱥᱟᱹᱦᱤᱫ ᱮᱱ ᱠᱚ, ᱞᱟᱹᱲᱦᱟᱹᱭ ᱮᱱ ᱠᱚ, ᱢᱟᱭᱟᱢ ᱜᱟᱰᱟ ᱠᱚ ᱟᱹᱛᱩ ᱮᱱ, ᱛᱚ ᱵᱟᱠᱚ ᱵᱚᱛᱚᱨ ᱮᱫᱟ, ᱜᱩᱞᱤ ᱵᱟᱹᱨᱩᱫ ᱵᱟᱠᱚ ᱵᱚᱛᱚᱨ ᱮᱫᱟ, ᱟᱜ ᱠᱟᱹᱯᱤ ᱥᱟᱵ ᱠᱟᱛᱮ ᱠᱚ ᱞᱟᱹᱲᱦᱟᱹᱭ ᱞᱮᱱᱟ ᱱᱚᱣᱟ ᱡᱩᱢᱤ ᱞᱟᱹᱜᱤᱫ, ᱱᱚᱣᱟ ᱥᱚᱢᱟᱡᱽ ᱞᱟᱹᱜᱤᱫ᱾ ᱞᱮᱠᱤᱱ ᱛᱤᱦᱤᱧ ᱦᱚᱲ ᱪᱮᱫ ᱦᱩᱫᱤᱥ ᱫᱟ? ᱜᱟᱹᱰᱤᱧ ᱠᱤᱨᱤᱧᱟ, ᱡᱟᱭᱜᱟᱧ ᱟᱹᱠᱷᱨᱤᱧ ᱠᱟᱜ ᱞᱟᱹᱜᱤᱫ᱾ ᱡᱟᱭᱜᱟᱧ ᱟᱹᱠᱷᱨᱤᱧᱟ ᱟᱨ ᱜᱟᱹᱰᱤᱧ ᱠᱤᱨᱤᱧᱟ᱾ ᱢᱳᱵᱟᱭᱤᱞ ᱡᱟᱹᱨᱩᱲ ᱠᱟᱱᱟ, ᱡᱟᱭᱜᱟ ᱵᱚᱱ ᱟᱹᱠᱷᱨᱤᱧᱟ᱾ ᱵᱟᱯᱞᱟ ᱟᱵᱚᱱ, ᱡᱟᱭᱜᱟ ᱵᱚᱱ ᱟᱹᱠᱷᱨᱤᱧᱟ᱾ ᱨᱩᱣᱟᱹᱜ ᱠᱟᱱᱟᱭ, ᱡᱟᱭᱜᱟ ᱵᱚᱱ ᱟᱹᱠᱷᱨᱤᱧᱟ᱾ ᱚᱲᱟᱜ ᱟᱵᱚᱱ, ᱡᱟᱭᱜᱟ ᱵᱚᱱ ᱟᱹᱠᱷᱨᱤᱧᱟ᱾ ᱠᱤᱪᱨᱤᱡ ᱡᱟᱹᱨᱩᱲ, ᱡᱟᱭᱜᱟ ᱵᱚᱱ ᱟᱹᱠᱷᱨᱤᱧᱟ᱾ ᱟᱫᱚ ᱚᱱᱟᱛᱤᱧ ᱢᱮᱱᱟ, ᱡᱟᱭᱜᱟᱭ ᱢᱮᱱᱮᱫ ᱠᱟᱱᱟ, ᱵᱟᱹᱧ ᱠᱚᱠᱚᱭ ᱠᱟᱱᱟ ᱫᱟᱠᱟ ᱩᱛᱩ, ᱵᱟᱹᱧ ᱠᱚᱠᱚᱭ ᱠᱟᱱᱟ ᱞᱟᱹᱰᱩ ᱯᱤᱴᱷᱟᱹ, ᱵᱟᱹᱧ ᱠᱚᱠᱚᱭ ᱠᱟᱱᱟ ᱦᱚᱨᱚᱜ ᱠᱤᱪᱨᱤᱡ, ᱵᱟᱹᱧ ᱢᱮᱱᱮᱫ ᱠᱟᱱᱟ ᱡᱮ ᱵᱚᱞᱮ ᱟᱯᱮ ᱫᱚᱯᱮ ᱥᱚᱨᱦᱟᱭᱚᱜ ᱠᱟᱱᱟ, ᱥᱩᱱᱩᱢ ᱯᱤᱴᱷᱟᱹ ᱟᱹᱜᱩ ᱦᱚᱴᱚ ᱠᱟᱜ ᱢᱮ᱾ ᱵᱟᱹᱧ ᱢᱮᱛᱟᱢ ᱠᱟᱱᱟ ᱱᱚᱰᱮ ᱠᱷᱚᱱ ᱤᱧ ᱫᱟᱹᱲᱟ, ᱵᱟᱹᱧ ᱢᱮᱛᱟᱢ ᱠᱟᱱᱟ ᱡᱮ ᱵᱚᱞᱮ ᱟᱢ ᱦᱚᱨᱦᱚ ᱠᱟᱹᱧ ᱢᱮ, ᱵᱟᱹᱧ ᱢᱮᱛᱟᱢ ᱠᱟᱱᱟ ᱩᱢᱩᱞ ᱠᱟᱹᱧ ᱢᱮ ᱫᱟᱜ ᱫᱟ, ᱵᱟᱹᱧ ᱢᱮᱛᱟᱢ ᱠᱟᱱᱟ ᱩᱢᱩᱞ ᱠᱟᱹᱧ ᱢᱮ ᱥᱤᱛᱩᱝ ᱫᱟ᱾ ᱪᱮᱫ ᱤᱧᱟᱹᱜ ᱡᱟᱸᱜᱟ ᱨᱟᱹᱯᱩᱫ ᱟᱠᱟᱱᱟ? ᱪᱮᱫ ᱤᱧᱤᱧ ᱨᱩᱣᱟᱹᱜ ᱠᱟᱱᱟ? ᱪᱮᱫ ᱟᱵᱚᱣᱟᱜ ᱡᱟᱭᱜᱟ ᱥᱮᱭᱟᱜᱼᱟ? ᱞᱮᱠᱤᱱ ᱪᱮᱫᱟᱜ ᱵᱚᱱ ᱟᱹᱠᱷᱨᱤᱧ ᱜᱤᱰᱤ ᱠᱟᱜ ᱠᱟᱱᱟ ᱟᱵᱚᱣᱟᱜ ᱡᱟᱭᱜᱟ? ᱡᱟᱦᱟᱸᱭ ᱦᱟᱲᱟᱢ ᱦᱚᱲ ᱠᱚ ᱢᱮᱱᱟᱜ ᱯᱮᱭᱟ, ᱜᱤᱫᱽᱨᱟᱹ ᱡᱚᱠᱷᱚᱱ ᱱᱚᱣᱟ ᱵᱩᱨᱩ ᱱᱚᱰᱮ ᱛᱟᱦᱮᱸ ᱠᱟᱱᱟ ᱥᱮ ᱵᱟᱝ? ᱛᱮᱦᱮᱧ ᱦᱚᱸ ᱱᱚᱰᱮ ᱜᱮ ᱢᱮᱱᱟᱜᱼᱟ᱾ ᱪᱮ ᱜᱟᱯᱟ ᱫᱤᱱ ᱱᱚᱣᱟ ᱵᱩᱨᱩ ᱦᱟᱸᱰᱮ ᱪᱟᱞᱟᱜᱼᱟ, ᱦᱟᱱᱟ ᱱᱟᱠᱷᱟ? ᱵᱟᱝ ᱪᱟᱞᱟᱜᱼᱟ᱾ ᱛᱮᱦᱮᱧ ᱱᱚᱣᱟ ᱡᱟᱭᱜᱟ ᱱᱚᱝᱠᱟ ᱜᱮ ᱢᱮᱱᱟᱜᱼᱟ, ᱟᱜᱟᱨ ᱵᱟᱵᱚ ᱚᱲᱟᱜ ᱞᱮᱱᱠᱷᱟᱱ ᱱᱚᱣᱟ ᱡᱟᱭᱜᱟ ᱥᱮᱭᱟᱜᱼᱟ? ᱵᱟᱝ ᱥᱮᱭᱟᱜᱼᱟ᱾ ᱞᱮᱠᱤᱱ ᱪᱮᱫᱟᱜ ᱵᱚᱱ ᱟᱹᱠᱷᱨᱤᱧ ᱜᱤᱰᱤ ᱠᱟᱜ ᱠᱟᱱᱟ ᱡᱟᱭᱜᱟ? ᱡᱟᱭᱜᱟ ᱪᱮᱫᱟᱜ ᱵᱚᱱ ᱟᱹᱠᱷᱨᱤᱧ ᱜᱤᱰᱤ ᱠᱟᱜ ᱠᱟᱱᱟ? ᱟᱭᱢᱟ ᱰᱷᱮᱨ ᱦᱚᱲ ᱠᱚ ᱢᱮᱱᱟ, "ᱟᱨ ᱤᱧ ᱫᱚ ᱚᱞᱚᱜ ᱯᱟᱲᱦᱟᱜ ᱠᱚᱲᱟ ᱠᱟᱱᱟᱧ, ᱟᱹᱛᱩ ᱨᱮᱫᱚ ᱵᱟᱹᱧ ᱛᱟᱦᱮᱱᱟ, ᱟᱹᱛᱩ ᱨᱮᱫᱚ ᱴᱟᱣᱟᱨ ᱠᱚ ᱵᱟᱭ ᱥᱟᱵ ᱮᱫᱟ, ᱞᱟᱭᱤᱱ ᱠᱚ ᱥᱚᱢᱚᱭ ᱨᱮ ᱵᱟᱝ ᱦᱤᱡᱩᱜ ᱠᱟᱱᱟ, ᱡᱟᱭᱜᱟ ᱵᱚᱱ ᱟᱹᱠᱷᱨᱤᱧᱟ ᱜᱚ ᱟᱨ ᱵᱟᱡᱟᱨ ᱨᱮᱵᱚᱱ ᱠᱤᱨᱤᱧᱟ ᱟᱨ ᱵᱟᱡᱟᱨ ᱨᱮᱵᱚᱱ ᱚᱲᱟᱜᱚᱜ ᱠᱟᱱᱟ, ᱚᱲᱟᱜᱚᱜᱼᱟ᱾" ᱱᱚᱣᱟ ᱠᱟᱱᱟ ᱥᱤᱠᱪᱷᱟ? ᱡᱮ ᱵᱚᱞᱮ ᱟᱹᱛᱩ ᱨᱮᱱᱟᱜ ᱡᱟᱭᱜᱟ ᱟᱹᱠᱷᱨᱤᱧ ᱠᱟᱛᱮ ᱵᱟᱡᱟᱨ ᱨᱮ ᱚᱲᱟᱜᱚᱜ ᱢᱮ? ᱪᱮᱫ ᱱᱚᱣᱟ ᱠᱟᱱᱟ ᱥᱤᱠᱪᱷᱟ? ᱡᱮ ᱵᱚᱞᱮ ᱟᱢ ᱢᱟᱨᱟᱝᱵᱟ ᱫᱚ ᱢᱟᱨᱟᱝᱵᱟ ᱵᱟᱢ ᱢᱮᱛᱟᱭ, ᱦᱚᱯᱚᱱᱵᱟ ᱫᱚ ᱦᱚᱯᱚᱱᱵᱟ ᱵᱟᱢ ᱢᱮᱛᱟᱭ, ᱪᱮᱫ ᱱᱚᱣᱟ ᱠᱟᱱᱟ ᱥᱤᱠᱪᱷᱟ? ᱟᱢᱟᱜ ᱯᱟᱹᱧᱪᱤ ᱰᱮᱸᱜᱟ ᱟᱨ ᱫᱷᱩᱛᱤ ᱰᱮᱸᱜᱟᱢ ᱵᱟᱹᱜᱤ, ᱪᱮᱫ ᱱᱚᱣᱟ ᱠᱟᱱᱟ ᱥᱤᱠᱪᱷᱟ? ᱡᱮ ᱵᱚᱞᱮ ᱟᱢᱟᱜ ᱟᱲᱟᱝ ᱚᱠᱟ ᱜᱚᱜᱚ ᱟᱲᱟᱝ ᱠᱟᱱ ᱛᱟᱢᱟ, ᱥᱟᱱᱛᱟᱲᱤ ᱟᱲᱟᱝ, ᱚᱱᱟ ᱵᱟᱢ ᱨᱚᱲ, ᱪᱮᱫ ᱱᱚᱣᱟ ᱠᱟᱱᱟ ᱥᱤᱠᱪᱷᱟ? ᱡᱮ ᱵᱚᱞᱮ ᱟᱢ ᱦᱚᱯᱚᱱᱵᱟ ᱨᱮᱱ ᱜᱤᱫᱽᱨᱟᱹ ᱫᱚ ᱵᱚᱭᱦᱟ ᱵᱟᱢ ᱢᱟᱱᱟᱣᱤ, ᱛᱮᱦᱮᱧ ᱵᱚᱭᱦᱟ ᱵᱚᱭᱦᱟ ᱠᱚ ᱢᱤᱫᱴᱷᱮᱡᱚᱜ ᱠᱟᱱᱟ, ᱛᱮᱦᱮᱧ ᱯᱟᱹᱨᱤᱥ ᱯᱟᱹᱨᱤᱥ ᱠᱚ ᱢᱤᱫᱴᱷᱮᱡᱚᱜ ᱠᱟᱱᱟ, ᱚᱠᱟᱭᱮᱱᱟ ᱥᱟᱹᱜᱟᱹᱭ? ᱟᱫᱚ ᱵᱚᱱ ᱢᱮᱱᱫᱟ ᱥᱚᱢᱟᱡᱽ᱾ ᱥᱚᱢᱟᱡᱽ ᱫᱚ ᱪᱮᱫ ᱠᱟᱱᱟ? ᱥᱚᱢᱟᱡᱽ ᱫᱚ ᱠᱟᱱᱟ ᱢᱤᱫ ᱦᱚᱲᱮ ᱢᱩᱥᱠᱤᱞᱚᱜᱼᱟ, ᱟᱹᱛᱩ ᱨᱮᱵᱚᱱ ᱫᱩᱲᱩᱵᱚᱜᱼᱟ, ᱜᱟᱞᱢᱟᱨᱟᱣ ᱡᱩᱛ ᱠᱟᱛᱮ ᱵᱚᱱ ᱨᱟᱱ ᱨᱮᱦᱮᱫ ᱵᱚᱱ ᱵᱮᱵᱚᱥᱛᱷᱟᱭᱟ᱾ ᱪᱮᱫ ᱢᱩᱥᱠᱤᱞᱟᱜ ᱠᱟᱱᱟ ᱵᱤᱴᱤ, ᱪᱮᱫ ᱢᱩᱥᱠᱤᱞᱟᱜ ᱠᱟᱱᱟ ᱢᱟᱨᱟᱝᱵᱟ, ᱜᱚᱲᱚ ᱟᱵᱚᱱ, ᱱᱚᱣᱟ ᱠᱟᱱᱟ ᱥᱚᱢᱟᱡᱽ᱾ ᱞᱮᱠᱤᱱ ᱛᱮᱦᱮᱧ ᱦᱚᱲ ᱪᱮᱫ ᱠᱚ ᱢᱮᱱᱮᱫ ᱠᱟᱱᱟ? ᱤᱧᱟᱹᱜ ᱡᱟᱭᱜᱟ ᱠᱟᱱᱟ, ᱡᱟᱦᱟᱸ ᱞᱮᱠᱟ ᱜᱮ, ᱤᱧᱟᱹᱜ ᱡᱟᱭᱜᱟᱧ ᱟᱹᱠᱷᱨᱤᱧ ᱫᱟ, ᱤᱧ ᱵᱟᱵᱟᱣᱟᱜ ᱡᱟᱭᱜᱟᱧ ᱟᱹᱠᱷᱨᱤᱧ ᱫᱟ, ᱪᱤᱠᱟᱹᱭᱮᱱᱟ? ᱱᱚᱝᱠᱟ ᱠᱚ ᱢᱮᱱᱮᱫ ᱠᱟᱱᱟ᱾ ᱛᱚ ᱤᱧᱤᱧ ᱠᱩᱞᱤᱭᱮᱭᱟ ᱩᱱᱤ ᱦᱚᱲ ᱚᱠᱚᱭ ᱢᱮᱱᱫᱟ ᱤᱧᱟᱹᱜ ᱡᱟᱭᱜᱟ ᱠᱟᱱᱟ, ᱡᱟᱦᱟᱸ ᱞᱮᱠᱟ ᱜᱮ, ᱪᱮᱫ ᱟᱢ ᱢᱚᱛᱚ ᱛᱮᱢ ᱵᱟᱯᱞᱟᱜ ᱠᱟᱱᱟ? ᱪᱮᱫ ᱟᱢ ᱢᱚᱛᱚ ᱛᱮ ᱵᱷᱟᱸᱰᱟᱱᱚᱜ ᱠᱟᱱᱟ? ᱟᱢ ᱢᱚᱛᱚ ᱛᱮᱢ ᱱᱟᱨᱛᱟ ᱪᱷᱟᱹᱴᱭᱟᱹᱨᱚᱜ ᱠᱟᱱᱟ? ᱟᱢ ᱢᱚᱛᱚ ᱛᱮᱢ ᱧᱮᱯᱮᱞᱚᱜ ᱠᱟᱱᱟ? ᱟᱢ ᱢᱚᱛᱚ ᱛᱮᱢ ᱛᱚᱯᱟᱜ ᱠᱟᱱᱟ? ᱡᱟᱱᱟᱢ ᱠᱷᱚᱱ ᱜᱩᱡᱩᱜ ᱦᱟᱹᱵᱤᱡ ᱟᱹᱛᱩ ᱨᱮᱱ ᱦᱚᱲ ᱠᱚ ᱥᱩᱨᱩᱜ ᱠᱟᱱᱟ᱾ ᱡᱟᱱᱟᱢ ᱱᱟᱭ, ᱱᱟᱭᱠᱮ ᱵᱟᱵᱟ ᱯᱷᱩᱲᱩᱜ ᱥᱩᱱᱩᱢ ᱵᱚᱱ ᱞᱤᱫ ᱦᱚᱴᱚᱣᱟᱭ ᱠᱟᱱᱟ᱾ ᱱᱟᱨᱛᱟ ᱪᱷᱟᱹᱴᱭᱟᱹᱨ ᱚᱠᱟ ᱵᱚᱱ ᱵᱟᱯᱞᱟᱜ ᱟᱭ, ᱡᱚᱜᱽ ᱢᱟᱹᱡᱷᱤ ᱡᱚᱛᱚ ᱠᱷᱚᱱ ᱞᱟᱦᱟᱭ ᱛᱟᱦᱮᱱᱟ ᱵᱟᱯᱞᱟ ᱨᱮ᱾ ᱵᱷᱟᱸᱰᱟᱱᱚᱜ ᱟᱠᱚ, ᱟᱹᱛᱩ ᱨᱮ ᱞᱮᱠᱷᱟ ᱡᱚᱱᱟ ᱦᱚᱲ ᱠᱚ ᱫᱩᱲᱩᱵᱼᱟ, ᱵᱟᱯᱞᱟ ᱨᱮ ᱟᱹᱛᱩ ᱨᱮᱦᱚᱸ ᱞᱮᱠᱷᱟ ᱡᱚᱱᱟ ᱠᱚ ᱫᱩᱲᱩᱵᱼᱟ᱾ ᱵᱤᱱᱟᱹ ᱟᱹᱛᱩ ᱦᱚᱲ ᱛᱮ, ᱵᱤᱱᱟᱹ ᱞᱮᱠᱷᱟ ᱡᱚᱱᱟ ᱛᱮ ᱢᱤᱫᱴᱮᱱ ᱦᱚᱸ ᱟᱹᱛᱩ ᱨᱮᱱᱟᱜ ᱱᱤᱭᱚᱢ ᱵᱟᱝ ᱯᱟᱨᱚᱢᱚᱜᱼᱟ᱾ ᱞᱮᱠᱤᱱ ᱛᱮᱦᱮᱧ ᱦᱚᱲ ᱪᱮᱫ ᱮ ᱢᱮᱱᱮᱫ ᱠᱟᱱᱟ? ᱤᱧᱟᱹᱜ ᱡᱟᱭᱜᱟ ᱠᱟᱱᱟ᱾ ᱚᱠᱟ ᱠᱷᱚᱱ ᱦᱩᱭᱱᱟ ᱟᱢᱟᱜ ᱡᱟᱭᱜᱟ? ᱛᱮᱦᱮᱧ ᱵᱚᱱ ᱢᱮᱱᱮᱫ ᱠᱟᱱᱟ, ᱦᱟᱹᱨ ᱟᱢ ᱫᱚ ᱡᱚᱢ ᱞᱮᱢ᱾ ᱢᱤᱫ ᱵᱟᱨ ᱦᱚᱲ ᱠᱚ ᱢᱟᱱᱟ ᱠᱚᱣᱟ, ᱤᱧ ᱫᱚ ᱦᱚᱯᱚᱱ ᱵᱟ ᱡᱟᱭᱜᱟ ᱟᱞᱚᱢ ᱟᱹᱠᱷᱨᱤᱧᱟ, ᱛᱟᱭᱱᱚᱢ ᱛᱟᱭᱱᱚᱢ ᱜᱤᱫᱽᱨᱟᱹ ᱚᱠᱟ ᱛᱮᱠᱚ ᱪᱟᱞᱟᱜᱼᱟ? ᱟᱠᱚ ᱠᱚ ᱵᱟᱲᱟᱭᱟ ᱦᱟᱸᱜ᱾ ᱟᱫᱚ ᱚᱱᱟᱛᱮ ᱤᱧᱟᱹᱜ ᱥᱟᱣᱟᱞ ᱠᱟᱱᱟ, ᱤᱧᱟᱹᱜ ᱠᱩᱠᱞᱤ ᱠᱟᱱᱟ, ᱵᱚᱞᱮ ᱟᱢᱨᱮᱱ ᱦᱟᱯᱲᱟᱢ ᱠᱚ ᱵᱤᱱᱟᱹ ᱪᱟᱯᱚᱞ ᱛᱮ, ᱟᱢᱨᱮᱱ ᱦᱟᱯᱲᱟᱢ ᱠᱚ ᱡᱟᱱᱦᱮ ᱫᱟᱠᱟ ᱡᱚᱢ ᱠᱟᱛᱮ, ᱠᱚᱫᱮ ᱯᱤᱴᱷᱟᱹ ᱡᱚᱢ ᱠᱟᱛᱮ, ᱛᱟᱞᱮ ᱵᱤᱞᱤ ᱪᱚᱯᱚᱡ ᱠᱟᱛᱮ, ᱥᱟᱹᱨᱩ ᱥᱟᱠᱟᱢ ᱰᱩᱸᱵᱩᱜ ᱠᱟᱛᱮ ᱠᱚ ᱡᱚᱢ ᱞᱮᱫᱟ, ᱢᱟᱛᱠᱚᱢ ᱞᱟᱴᱷᱮ ᱠᱚ ᱡᱚᱢ ᱞᱮᱫᱟ, ᱡᱟᱱᱦᱮ ᱫᱟᱠᱟ ᱠᱚ ᱡᱚᱢ ᱞᱮᱫᱟ᱾ ᱞᱮᱠᱤᱱ ᱨᱮᱸᱜᱮᱡ ᱛᱮᱠᱚ ᱛᱟᱦᱮᱸᱱᱟ, ᱠᱤᱪᱨᱤᱡ ᱵᱟᱝ ᱠᱩᱞᱟᱹᱣ ᱞᱮᱱ ᱛᱮᱠᱚ ᱵᱷᱟᱜᱣᱟᱭᱮᱱᱟ᱾ ᱮᱱᱨᱮᱦᱚᱸ ᱟᱠᱚᱣᱟᱜ ᱡᱟᱭᱜᱟ ᱫᱚ ᱵᱟᱠᱚ ᱟᱹᱠᱷᱨᱤᱧ ᱞᱮᱫᱟ᱾ ᱟᱨ ᱛᱮᱦᱮᱧ ᱚᱞ ᱯᱟᱲᱦᱟᱣ ᱦᱚᱲ ᱧᱮᱞ ᱠᱚ ᱛᱟᱵᱚᱱ ᱯᱮ, ᱚᱞᱚᱜ ᱠᱟᱱᱟ ᱵᱚᱱ, ᱯᱟᱲᱦᱟᱜ ᱠᱟᱱᱟ ᱵᱚᱱ, ᱟᱨ ᱡᱟᱭᱜᱟ ᱵᱚᱱ ᱟᱹᱠᱷᱨᱤᱧᱮᱫ ᱠᱟᱱᱟ᱾ ᱟᱫᱚ ᱤᱧᱟᱹᱜ ᱥᱟᱣᱟᱞ ᱠᱟᱱᱟ, ᱤᱧᱟᱹᱜ ᱠᱩᱠᱞᱤ ᱠᱟᱱᱟ, ᱟᱜᱟᱨ ᱱᱚᱣᱟ ᱡᱩᱢᱤ ᱡᱟᱭᱜᱟ ᱟᱢᱨᱮᱱ ᱦᱟᱯᱲᱟᱢ ᱠᱚ ᱡᱚᱢ ᱞᱟᱞᱚᱪ ᱨᱮ, ᱟᱢᱨᱮᱱ ᱦᱟᱯᱲᱟᱢ ᱠᱚ ᱨᱩᱣᱟᱹ ᱨᱮ, ᱟᱢᱨᱮᱱ ᱦᱟᱯᱲᱟᱢ ᱠᱚ ᱠᱤᱪᱨᱤᱡ ᱠᱷᱟᱹᱰᱣᱟᱹ ᱞᱟᱹᱜᱤᱫ, ᱟᱢᱨᱮᱱ ᱦᱟᱯᱲᱟᱢ ᱠᱚ ᱚᱲᱟᱜ ᱫᱩᱣᱟᱹᱨ ᱞᱟᱹᱜᱤᱫ ᱠᱚ ᱟᱹᱠᱷᱨᱤᱧ ᱞᱮᱠᱷᱟᱡ, ᱛᱮᱦᱮᱧ ᱟᱢ ᱚᱠᱟᱨᱮᱢ ᱛᱟᱦᱮᱸ ᱠᱚᱜᱼᱟ? ᱟᱜᱟᱨ ᱛᱮᱦᱮᱧ ᱟᱢᱮᱢ ᱟᱹᱠᱷᱨᱤᱧ ᱫᱟ ᱱᱚᱣᱟ ᱡᱩᱢᱤ ᱡᱟᱭᱜᱟ, ᱛᱚ ᱟᱢᱨᱮᱱ ᱜᱤᱫᱽᱨᱟᱹ ᱚᱠᱚᱭ ᱠᱚᱢ ᱜᱤᱫᱽᱨᱟᱹ ᱦᱚᱴᱚ ᱠᱟᱠᱚ ᱠᱟᱱ, ᱱᱩᱠᱩ ᱜᱤᱫᱽᱨᱟᱹ ᱚᱠᱟ ᱛᱮᱠᱚ ᱪᱟᱞᱟᱜᱼᱟ? ᱚᱠᱟ ᱛᱮᱠᱚ ᱪᱟᱞᱟᱜᱼᱟ? ᱵᱟᱡᱟᱨ ᱨᱮᱯᱮ ᱧᱮᱞ ᱠᱟᱜ ᱠᱚᱜᱮᱭᱟ, ᱛᱷᱟᱹᱨᱤ ᱥᱟᱵ ᱠᱟᱛᱮ ᱠᱚ ᱠᱚᱭ ᱵᱟᱲᱟᱭᱟ ᱥᱴᱮᱥᱚᱱ ᱠᱚᱨᱮ, ᱫᱮ ᱫᱮ ᱠᱚ ᱛᱟᱢᱵᱩ ᱠᱟᱜ ᱨᱮᱠᱚ ᱜᱤᱛᱤᱡ ᱠᱚᱜ, ᱡᱚᱛᱚ ᱦᱚᱲ ᱵᱚᱱ ᱧᱮᱞ ᱠᱟᱜ ᱠᱚᱜᱮᱭᱟ ᱯᱟᱥᱮ᱾ ᱜᱟᱯᱟ ᱫᱤᱱ ᱚᱠᱟ ᱦᱤᱞᱳᱜ ᱡᱟᱭᱜᱟ ᱪᱟᱵᱟᱜ ᱛᱟᱵᱚᱱᱟ, ᱩᱱ ᱦᱤᱞᱳᱜ ᱟᱵᱚ ᱵᱚᱱ ᱠᱚᱭ ᱵᱟᱲᱟᱭᱟ᱾ ᱟᱵᱚ ᱵᱟᱵᱚ ᱠᱚᱭ ᱠᱷᱟᱱ ᱟᱵᱚᱨᱮᱱ ᱜᱤᱫᱽᱨᱟᱹ ᱠᱚ ᱠᱚᱭ ᱵᱟᱲᱟᱭᱟ᱾ ᱟᱫᱚ ᱚᱱᱟᱛᱤᱧ ᱢᱮᱱᱟ, ᱡᱩᱢᱤ ᱨᱮᱜᱮ ᱡᱟᱹᱛᱤ ᱛᱟᱵᱚᱱ, ᱡᱩᱢᱤ ᱨᱮᱜᱮ ᱫᱷᱚᱨᱚᱢ ᱠᱚᱨᱚᱢ ᱛᱟᱵᱚᱱ, ᱡᱩᱢᱤ ᱨᱮᱜᱮ ᱡᱤᱣᱤ ᱛᱟᱵᱚᱱ᱾ ᱡᱩᱢᱤ ᱡᱟᱭᱜᱟ ᱵᱚᱱ ᱵᱟᱧᱪᱟᱣ ᱫᱚᱦᱚ ᱠᱟᱜᱼᱟ᱾ ᱱᱚᱣᱟ ᱡᱩᱢᱤ ᱨᱮ, ᱱᱚᱣᱟ ᱡᱟᱭᱜᱟ ᱨᱮ ᱟᱭᱢᱟ ᱰᱷᱮᱨ ᱯᱤᱲᱦᱤ ᱠᱚ ᱡᱚᱢ ᱜᱚᱡ ᱮᱱᱟ, ᱞᱮᱠᱤᱱ ᱱᱚᱣᱟ ᱡᱟᱭᱜᱟ ᱵᱟᱝ ᱵᱟᱹᱲᱤᱡ ᱞᱮᱱᱟ, ᱱᱚᱣᱟ ᱡᱟᱭᱜᱟ ᱵᱟᱝ ᱥᱮᱭᱟ ᱞᱮᱱᱟ, ᱱᱚᱣᱟ ᱡᱟᱭᱜᱟ ᱟᱡᱛᱮ ᱵᱟᱝ ᱜᱷᱟᱰᱞᱟᱜ ᱞᱮᱱᱟ᱾ ᱛᱮᱦᱮᱧ ᱦᱚᱲ ᱠᱟᱹᱴᱤᱡ ᱢᱟᱪᱷᱟ ᱡᱤᱱᱫᱜᱤ, ᱢᱚᱡᱽ ᱢᱟᱪᱷᱟ ᱡᱤᱱᱫᱜᱤ ᱠᱚ ᱢᱮᱱᱮᱫ ᱠᱟᱱᱟ ᱡᱤᱣᱮᱫᱚᱜ ᱞᱟᱹᱜᱤᱫ, ᱟᱠᱚᱣᱟᱜ ᱡᱩᱢᱤ ᱡᱟᱭᱜᱟ ᱠᱚ ᱟᱹᱠᱷᱨᱤᱧ ᱜᱤᱰᱤ ᱠᱟᱜ ᱠᱟᱱᱟ᱾ ᱛᱮᱦᱮᱧ ᱵᱟᱡᱟᱨ ᱪᱟᱞᱟᱜ ᱯᱮ, ᱟᱢ ᱰᱚᱵᱚᱜ ᱡᱚᱦᱟᱨ ᱞᱟᱹᱜᱤᱫ ᱡᱟᱭᱜᱟ ᱵᱟᱢ ᱧᱟᱢᱟ᱾ ᱟᱢᱮᱢ ᱰᱚᱵᱚᱜᱟ ᱦᱟᱸᱜ, ᱱᱚᱛᱮ ᱠᱷᱚᱱ ᱚᱠᱚᱭ ᱪᱚ ᱴᱷᱮᱞᱟᱣ ᱠᱮᱫ ᱜᱮ ᱢᱮ, ᱮ, ᱦᱟᱱᱛᱮ ᱧᱚᱜᱚᱜ ᱢᱮ, ᱦᱟᱱᱛᱮ ᱧᱚᱜᱚᱜ ᱢᱮ, ᱮ, ᱥᱟᱭᱠᱮᱞ ᱟᱞᱚᱢ ᱛᱤᱸᱜᱩᱭᱟ ᱱᱚᱰᱮ, ᱦᱚᱲ ᱵᱟᱠᱚ ᱦᱮᱡ ᱫᱟᱲᱮᱭᱟᱜ ᱠᱟᱱᱟ᱾ ᱦᱮᱸ ᱥᱮ ᱵᱟᱝ? ᱵᱟᱡᱟᱨ ᱪᱟᱞᱟᱜ ᱢᱮ, ᱦᱟᱹᱴᱤᱭᱟᱹ ᱫᱤᱱ ᱥᱮ ᱡᱟᱦᱟᱸ ᱫᱤᱱ ᱜᱮ ᱞᱟᱹᱴᱩ ᱧᱚᱜ ᱵᱟᱡᱟᱨ, ᱟᱢ ᱨᱟᱪᱟ ᱛᱮ ᱥᱩᱨ ᱢᱮᱭᱟ, ᱟᱢ ᱚᱱᱛᱮ ᱧᱚᱜ ᱩᱭᱩᱝᱟ, ᱢᱮᱱᱟ, "ᱠᱷᱟᱹᱞᱤ ᱜᱮᱭᱟ ᱡᱟᱹᱱᱤᱡ ᱦᱟᱸᱜ", ᱤᱱᱠᱟ ᱤᱱᱠᱟ ᱛᱮᱜᱮ ᱟᱹᱰᱤ ᱥᱟᱺᱜᱤᱧ ᱮᱢ ᱪᱟᱞᱟᱜᱼᱟ, ᱡᱟᱭᱜᱟ ᱜᱮ ᱵᱟᱢ ᱧᱟᱢᱟ᱾ ᱟᱢ ᱥᱟᱭᱠᱮᱞ ᱮᱢ ᱛᱤᱸᱜᱩᱭᱟ, ᱟᱹᱣᱨᱤ ᱛᱤᱸᱜᱩᱭ ᱨᱮᱜᱮ ᱩᱱᱤ ᱫᱚᱠᱟᱱ ᱵᱟᱞᱟᱭ ᱴᱷᱮᱞᱟᱣ ᱦᱚᱪᱚ ᱢᱮᱭᱟ᱾ ᱟᱯᱮ ᱵᱟᱡᱟᱨ ᱨᱮ ᱚᱠᱚᱭ ᱠᱚᱯᱮ ᱛᱟᱦᱮᱱ ᱠᱟᱱᱟ, ᱦᱚᱲ ᱤᱱᱟᱹᱜ ᱟᱫᱷᱣᱟ ᱢᱮᱱᱟᱜᱼᱟ ᱡᱮ ᱵᱚᱞᱮ ᱵᱟᱡᱟᱨ ᱨᱮ ᱦᱚᱲ ᱟᱠᱚ ᱠᱚ ᱴᱟᱺᱰᱤ ᱛᱟᱦᱮᱸ ᱠᱟᱱᱟ, ᱚᱱᱟ ᱠᱚ ᱛᱚᱯᱟ ᱠᱟᱜ ᱠᱟᱱᱟ ᱚᱛ ᱨᱮ᱾ ᱵᱟᱛᱷᱨᱩᱢ ᱠᱚ ᱵᱮᱱᱟᱣ ᱠᱟᱜ ᱠᱟᱱᱟ ᱟᱨ ᱠᱚ ᱜᱷᱟᱴᱞᱟ ᱠᱟᱜ ᱠᱟᱱᱟ᱾ ᱞᱮᱠᱤᱱ ᱪᱮᱫ ᱟᱛᱳ ᱨᱮᱱ ᱦᱚᱲ ᱟᱵᱚᱣᱟᱜ ᱴᱟᱺᱰᱤ ᱛᱮ ᱠᱟᱛᱮ ᱵᱚᱱ ᱛᱚᱯᱟ ᱠᱟᱜ ᱠᱟᱱᱟ? ᱵᱟᱵᱚᱱ ᱛᱚᱯᱟ ᱠᱟᱜ ᱠᱟᱱᱟ᱾ ᱞᱮᱠᱤᱱ ᱵᱟᱡᱟᱨ ᱨᱮᱱ ᱦᱚᱲ ᱡᱟᱭᱜᱟ ᱨᱮᱱᱟᱜ ᱚᱵᱷᱟᱵ ᱛᱮ ᱪᱷᱟᱹᱫ ᱨᱮ ᱫᱟᱨᱮ ᱠᱚ ᱨᱚᱦᱚᱭᱮᱫ ᱠᱟᱱᱟ, ᱡᱟᱭᱜᱟ ᱨᱮᱱᱟᱜ ᱚᱵᱷᱟᱵ ᱛᱮ ᱜᱟᱢᱞᱟ ᱨᱮ ᱵᱟᱦᱟ ᱠᱚ ᱨᱚᱦᱚᱭᱮᱫ ᱠᱟᱱᱟ, ᱡᱟᱭᱜᱟ ᱨᱮᱱᱟᱜ ᱚᱵᱷᱟᱵ ᱛᱮ ᱟᱠᱚᱣᱟᱜ ᱴᱟᱺᱰᱤ ᱛᱮᱦᱚᱸ ᱠᱚ ᱛᱚᱯᱟᱭᱮᱫ ᱠᱟᱱᱟ᱾ ᱞᱮᱠᱤᱱ ᱦᱚᱲ ᱠᱚ ᱢᱮᱱᱫᱟ ᱪᱮᱫ, ᱵᱟᱡᱟᱨ ᱨᱮ ᱦᱚᱲ ᱜᱮᱠᱚ ᱥᱤᱠᱪᱷᱤᱛᱟ᱾ ᱵᱟᱝ, ᱟᱥᱚᱞ ᱥᱤᱠᱪᱷᱤᱛ ᱫᱚ ᱟᱛᱳ ᱨᱮ ᱢᱮᱱᱟᱜ ᱠᱚᱣᱟ᱾ ᱟᱥᱚᱞ ᱥᱤᱠᱪᱷᱤᱛ ᱟᱛᱳ ᱨᱮᱱ ᱦᱚᱲ ᱠᱟᱱᱟ ᱠᱚ᱾ ᱩᱱᱤ ᱠᱟᱱᱟ ᱠᱚ ᱟᱵᱚᱨᱮᱱ ᱟᱹᱫᱤᱵᱟᱹᱥᱤ, ᱩᱱᱠᱩ ᱠᱚ ᱛᱟᱦᱮᱸ ᱠᱟᱱᱟ, ᱚᱠᱚᱭ ᱫᱚ ᱯᱟᱛᱲᱟ ᱚᱠᱚᱭ ᱵᱮᱱᱟᱣ ᱞᱮᱫᱟ? ᱯᱞᱟᱥᱴᱤᱠ ᱯᱟᱛᱲᱟ ᱵᱮᱱᱟᱣ ᱞᱟᱦᱟ ᱞᱮᱱᱟ ᱥᱮ ᱟᱛᱳ ᱨᱮᱱ ᱦᱚᱲ ᱠᱚ ᱯᱟᱛᱲᱟ ᱞᱟᱦᱟ ᱞᱮᱫᱟ ᱥᱟᱠᱟᱢ ᱛᱮ? ᱚᱠᱚᱭ ᱵᱮᱱᱟᱣ ᱞᱟᱦᱟ ᱞᱮᱫᱟ? ᱯᱷᱩᱲᱩᱜ ᱟᱨ ᱯᱟᱛᱲᱟ᱾ ᱥᱟᱜᱟᱲ ᱜᱟᱹᱰᱤ ᱚᱠᱚᱭ ᱵᱮᱱᱟᱣ ᱞᱮᱫᱟ? ᱫᱤᱠᱩ ᱥᱮ ᱡᱚᱞᱦᱟ? ᱚᱠᱚᱭ ᱵᱮᱱᱟᱣ ᱞᱮᱫᱟ ᱥᱟᱜᱟᱲ ᱜᱟᱹᱰᱤ? ᱠᱟᱹᱭᱫᱟᱹ, ᱴᱮᱸᱜᱚᱡ ᱚᱠᱚᱭ ᱵᱮᱱᱟᱣ ᱞᱮᱫᱟ? ᱟᱵᱚᱨᱮᱱ ᱦᱚᱲ ᱠᱚ ᱵᱮᱱᱟᱣ ᱞᱮᱫᱟ᱾ ᱯᱟᱛᱲᱟ ᱟᱵᱚᱨᱮᱱ ᱦᱚᱲ ᱠᱚ ᱵᱮᱱᱟᱣ ᱞᱮᱫᱟ᱾ ᱟᱨ ᱵᱟᱹᱭ ᱵᱟᱹᱭ ᱛᱮ ᱟᱵᱚᱣᱟᱜ ᱯᱟᱛᱲᱟ ᱵᱚᱱ ᱟᱫ ᱠᱮᱫᱟ, ᱟᱵᱚᱣᱟᱜ ᱱᱟᱦᱮᱞ ᱵᱚᱱ ᱟᱫ ᱮᱫᱟ ᱱᱤᱛᱚᱜ, ᱟᱵᱚᱣᱟᱜ ᱥᱟᱜᱟᱲ ᱜᱟᱹᱰᱤ ᱵᱚᱱ ᱟᱫ ᱮᱫᱟ ᱱᱤᱛᱚᱜ᱾ ᱱᱤᱛᱚᱜ ᱫᱚ ᱵᱟᱡᱟᱨ ᱨᱮᱵᱚᱱ ᱵᱷᱚᱨᱥᱟᱜ ᱠᱟᱱᱟ᱾ ᱛᱤᱱᱟᱹᱜ ᱵᱷᱟᱵᱽᱱᱟ ᱨᱮᱱᱟᱜ ᱠᱟᱛᱷᱟ ᱠᱟᱱᱟ᱾ ᱚᱠᱚᱭ ᱴᱷᱮᱱ ᱵᱤᱨ ᱵᱩᱨᱩ ᱢᱮᱱᱟᱜᱼᱟ, ᱚᱠᱚᱭ ᱴᱷᱮᱱ ᱡᱟᱭᱜᱟ ᱡᱩᱢᱤ ᱢᱮᱱᱟᱜᱼᱟ, ᱚᱠᱚᱭ ᱴᱷᱮᱱ ᱜᱩᱲᱫᱟᱹ ᱵᱟᱲᱟ ᱞᱮᱠᱟ ᱡᱟᱭᱜᱟ ᱢᱮᱱᱟᱜᱼᱟ, ᱵᱟᱹᱫᱽ ᱵᱟᱹᱭᱦᱟᱹᱲ ᱢᱮᱱᱟᱜᱼᱟ, ᱵᱤᱨ ᱵᱩᱨᱩ ᱢᱮᱱᱟᱜᱼᱟ, ᱩᱱᱤ ᱫᱚ ᱦᱚᱲᱮ ᱥᱮᱸᱫᱽᱨᱟᱭᱮᱫ ᱠᱚᱣᱟ ᱡᱟᱭᱜᱟ ᱟᱹᱠᱷᱨᱤᱧ ᱞᱟᱹᱜᱤᱫ᱾ ᱦᱚᱲᱮ ᱥᱮᱸᱫᱽᱨᱟᱭᱮᱫ ᱠᱚᱣᱟ ᱡᱟᱭᱜᱟ ᱟᱹᱠᱷᱨᱤᱧ ᱞᱟᱹᱜᱤᱫ᱾ ᱞᱮᱠᱤᱱ ᱚᱠᱚᱭ ᱴᱷᱮᱱ ᱯᱚᱭᱥᱟ ᱢᱮᱱᱟᱜᱼᱟ, ᱠᱟᱨᱳᱲ ᱠᱟᱨᱳᱲ ᱴᱟᱠᱟ ᱯᱚᱭᱥᱟ ᱢᱮᱱᱟᱜᱼᱟ, ᱩᱱᱤ ᱦᱚᱲ ᱫᱚ ᱡᱟᱭᱜᱟ ᱠᱤᱨᱤᱧ ᱞᱟᱹᱜᱤᱫ ᱡᱟᱭᱜᱟᱭ ᱥᱮᱸᱫᱽᱨᱟᱭᱮᱫ ᱠᱟᱱᱟ᱾ ᱟᱨ ᱯᱚᱭᱥᱟ ᱫᱚ ᱮᱴᱟᱜ ᱡᱟᱹᱛ ᱴᱷᱮᱱ ᱢᱮᱱᱟᱜᱼᱟ᱾ ᱛᱮᱦᱮᱧ ᱟᱢᱵᱟᱱᱤ, ᱟᱰᱟᱱᱤ, ᱞᱟᱹᱴᱩ ᱞᱟᱹᱴᱩ ᱠᱳᱢᱯᱟᱱᱤ ᱵᱤᱨ ᱵᱩᱨᱩ ᱠᱚ ᱥᱮᱸᱫᱽᱨᱟᱭᱮᱫ ᱠᱟᱱᱟ ᱠᱤᱨᱤᱧ ᱞᱟᱹᱜᱤᱫ᱾ ᱟᱨ ᱛᱮᱦᱮᱧ ᱚᱱᱟ ᱵᱤᱨ ᱵᱩᱨᱩ ᱨᱮᱱ ᱯᱟᱹᱲᱤᱭᱟᱹ ᱦᱚᱲ ᱮᱴᱟᱜ ᱫᱤᱠᱩ ᱠᱚ ᱥᱮᱸᱫᱽᱨᱟᱭᱮᱫ ᱠᱟᱱᱟ ᱡᱟᱭᱜᱟ ᱟᱹᱠᱷᱨᱤᱧ ᱞᱟᱹᱜᱤᱫ᱾ ᱟᱫᱚ ᱚᱱᱟᱛᱮ ᱦᱩᱫᱤᱥᱚᱜ ᱦᱩᱭᱩᱜ ᱛᱟᱵᱚᱱᱟ, ᱜᱟᱱᱰᱚᱱᱚᱜ ᱦᱩᱭᱩᱜ ᱛᱟᱵᱚᱱᱟ᱾ ᱛᱮᱦᱮᱧ ᱟᱵᱚ ᱴᱷᱮᱱ ᱜᱮ ᱞᱚᱠᱰᱟᱣᱩᱱ ᱯᱮ ᱫᱤᱥᱟᱹᱭᱮᱫ ᱠᱟᱱ ᱜᱮᱭᱟ, ᱞᱚᱠᱰᱟᱣᱩᱱ ᱛᱤᱨᱮ ᱞᱟᱜᱟᱣ ᱞᱮᱱᱟ, ᱩᱱ ᱨᱮᱫᱚ ᱟᱹᱛᱩ ᱨᱮᱱ ᱦᱚᱲ ᱵᱟᱠᱚ ᱠᱚᱥᱴᱚ ᱞᱮᱱᱟ᱾ ᱫᱟᱜ ᱢᱟᱹᱰᱤ ᱫᱟᱠᱟ ᱠᱮᱫᱟ ᱠᱚ, ᱵᱟᱲᱜᱮ ᱨᱮᱠᱚ ᱩᱰᱩᱠ ᱮᱱᱟ, ᱢᱩᱱᱜᱟᱹ ᱟᱲᱟᱜ, ᱦᱟᱱᱟ ᱟᱲᱟᱜ, ᱱᱚᱣᱟ ᱟᱲᱟᱜ, ᱦᱮᱸ ᱥᱮ ᱵᱟᱝ? ᱯᱮᱸᱭᱟᱡᱽ ᱥᱚᱸᱜᱮ ᱫᱟᱠᱟ ᱵᱚᱱ ᱡᱚᱢ ᱞᱮᱫᱟ, ᱞᱮᱠᱤᱱ ᱵᱟᱡᱟᱨ ᱨᱮᱱ ᱦᱚᱲ ᱢᱩᱫᱽᱨᱟ ᱴᱟᱠᱟ ᱛᱟᱦᱮᱸ ᱠᱟᱱ ᱛᱟᱠᱚᱣᱟ, ᱞᱮᱠᱤᱱ ᱡᱚᱢ ᱵᱟᱝ ᱠᱩᱞᱟᱹᱜ ᱠᱟᱱ ᱛᱟᱠᱚ ᱛᱟᱦᱮᱱᱟ᱾ ᱟᱫᱚ ᱚᱱᱟᱛᱤᱧ ᱢᱮᱱᱟ, ᱡᱩᱢᱤᱫ ᱨᱮᱜᱮ ᱡᱚᱛᱚᱣᱟᱜ ᱢᱮᱱᱟᱜ ᱛᱟᱵᱚᱱᱟ, ᱡᱟᱭᱜᱟ ᱨᱮᱜᱮ ᱡᱚᱛᱚᱣᱟᱜ ᱢᱮᱱᱟᱜ ᱛᱟᱵᱚᱱᱟ᱾ ᱛᱮᱦᱮᱧ ᱱᱚᱰᱮ ᱵᱚᱱ ᱡᱟᱨᱣᱟ ᱟᱠᱟᱱᱟ, ᱛᱤᱱᱟᱹᱜ ᱢᱚᱡᱽ ᱵᱚᱱ ᱫᱩᱲᱩᱵ ᱠᱟᱱᱟ, ᱚᱠᱚᱭ ᱦᱚᱸ ᱵᱟᱭ ᱢᱟᱱᱟ ᱫᱟᱲᱮᱭᱟᱵᱚᱱᱟ᱾ ᱞᱮᱠᱤᱱ ᱟᱯᱮ ᱵᱟᱡᱟᱨ ᱨᱮ ᱱᱚᱝᱠᱟ ᱵᱚᱱ ᱫᱩᱲᱩᱵ ᱫᱟᱲᱮᱭᱟᱜᱼᱟ ᱵᱚ? ᱵᱟᱵᱚ ᱫᱩᱲᱩᱵ ᱫᱟᱲᱮᱭᱟᱜᱼᱟ, ᱵᱟᱵᱚ ᱫᱩᱲᱩᱵ ᱫᱟᱲᱮᱭᱟᱜᱼᱟ᱾ ᱚᱱᱟᱛᱤᱧ ᱢᱮᱱᱟ, ᱮᱵᱷᱮᱱᱚᱜ ᱢᱟᱵᱚᱱ, ᱜᱟᱱᱚᱜ ᱢᱟᱵᱚᱱ᱾ ᱟᱵᱚ ᱵᱚᱱ ᱢᱮᱱᱫᱟ ᱵᱚᱞᱮ ᱟᱡᱟᱫ ᱱᱟᱵᱚᱱ, ᱟᱵᱚ ᱫᱚ ᱯᱩᱨᱟᱹᱯᱩᱨᱤ ᱜᱩᱞᱟᱢ ᱨᱮ ᱢᱮᱱᱟᱜ ᱵᱚᱱᱟ᱾ ᱟᱹᱫᱤᱵᱟᱹᱥᱤ ᱩᱱ ᱨᱮ ᱟᱡᱟᱫ ᱠᱚ ᱛᱟᱦᱮᱸ ᱠᱟᱱᱟ, ᱛᱤᱨᱮ ᱫᱚ ᱤᱱᱴᱟᱨᱱᱮᱴ ᱵᱟᱝ ᱛᱟᱦᱮᱸ ᱠᱟᱱᱟ ᱩᱱᱠᱩ ᱴᱷᱮᱱ᱾ ᱟᱹᱫᱤᱵᱟᱹᱥᱤ ᱩᱱ ᱨᱮ ᱟᱡᱟᱫ ᱠᱚ ᱛᱟᱦᱮᱸ ᱠᱟᱱᱟ, ᱛᱤᱨᱮ ᱫᱚ ᱥᱚᱲᱚᱠ ᱵᱟᱝ ᱛᱟᱦᱮᱸ ᱠᱟᱱᱟ᱾ ᱟᱹᱫᱤᱵᱟᱹᱥᱤ ᱩᱱ ᱨᱮ ᱟᱡᱟᱫ ᱠᱚ ᱛᱟᱦᱮᱸ ᱠᱟᱱᱟ, ᱛᱤᱨᱮ ᱫᱚ ᱞᱟᱭᱤᱱ ᱵᱟᱝ ᱛᱟᱦᱮᱸ ᱠᱟᱱᱟ᱾ ᱟᱹᱫᱤᱵᱟᱹᱥᱤ ᱟᱡᱟᱫ ᱩᱱ ᱨᱮᱠᱚ ᱛᱟᱦᱮᱸ ᱠᱟᱱᱟ, ᱛᱤᱨᱮ ᱫᱚ ᱦᱚᱲ ᱟᱠᱚᱣᱟᱜ ᱠᱷᱮᱛ ᱨᱮᱠᱚ ᱵᱷᱚᱨᱥᱟᱜ ᱠᱟᱱ ᱛᱟᱦᱮᱱᱟ᱾ ᱥᱮᱫᱟᱭ ᱦᱟᱲᱟᱢ ᱦᱚᱲ ᱫᱚ ᱥᱤᱛᱩᱝ ᱫᱤᱱ ᱵᱟᱠᱚ ᱡᱤᱨᱟᱹᱜ ᱠᱟᱱ ᱛᱟᱦᱮᱱᱟ᱾ ᱦᱟᱲᱟᱢ ᱵᱩᱲᱦᱤ ᱠᱚ ᱪᱟᱞᱟᱜᱼᱟ, ᱪᱟᱹᱣᱠᱟᱹ ᱠᱚ ᱞᱟᱭᱟ, ᱯᱤᱸᱰᱷᱟᱹ ᱠᱚ ᱡᱩᱛᱟ, ᱠᱷᱮᱛ ᱠᱚ ᱡᱩᱛᱟ, ᱵᱤᱨ ᱵᱩᱨᱩ ᱠᱚ ᱢᱟᱜ ᱥᱟᱯᱷᱟᱭᱮᱫ ᱠᱟᱱ ᱛᱟᱦᱮᱱᱟ᱾ ᱟᱨ ᱟᱠᱚᱣᱟᱜ ᱠᱷᱮᱛ ᱨᱮᱜᱮ ᱠᱚ ᱵᱷᱚᱨᱥᱟᱜ ᱠᱟᱱ ᱛᱟᱦᱮᱱᱟ, ᱛᱤᱨᱮ ᱫᱟᱜᱟ ᱪᱟᱥᱚᱜ ᱟᱵᱚᱱ᱾ ᱱᱤᱛᱚᱜ ᱦᱚᱲ ᱡᱚᱛᱚᱣᱟᱜ ᱥᱚᱨᱠᱟᱨ ᱨᱮᱵᱚᱱ ᱵᱷᱚᱨᱥᱟ ᱪᱟᱵᱟᱭᱮᱱᱟ᱾ ᱥᱮᱫᱟᱭ ᱦᱚᱲ ᱫᱚ ᱟᱠᱚᱣᱟᱜ ᱠᱷᱮᱛ ᱠᱚ ᱠᱚᱭᱚᱜ ᱛᱟᱦᱮᱱᱟ, ᱛᱤᱨᱮ ᱫᱟᱜᱟ, ᱮᱨ ᱟᱵᱚᱱ, ᱟᱯᱷᱚᱨ ᱟᱵᱚᱱ᱾ ᱱᱤᱛᱚᱜ ᱦᱚᱲ ᱢᱟᱹᱦᱱᱟᱹ ᱠᱷᱚᱱᱟᱜ ᱦᱮᱛᱟ ᱵᱤᱴᱤ, ᱫᱩᱥᱮ ᱧᱮᱞᱮ ᱢᱮ, ᱰᱤᱞᱟᱨ ᱫᱚ ᱪᱟᱣᱞᱮ ᱮᱢᱚᱜ ᱠᱟᱱᱟ ᱥᱮ ᱵᱟᱝ? ᱦᱮᱸ ᱥᱮ ᱵᱟᱝ? ᱢᱚᱛᱞᱚᱵ ᱡᱚᱛᱚ ᱟᱵᱚ ᱠᱚ ᱮᱢᱟ ᱵᱚᱱᱟ, ᱚᱱᱟ ᱛᱮᱜᱮ ᱟᱵᱚ ᱵᱚᱱ ᱜᱩᱞᱟᱢ ᱱᱟ᱾ ᱪᱮᱫ ᱞᱮᱠᱟ ᱵᱚᱱ ᱜᱩᱞᱟᱢ ᱱᱟ? ᱱᱟᱥᱮᱭᱟᱜ ᱤᱧ ᱞᱟᱹᱭ ᱟᱵᱚᱱᱟ᱾ ᱠᱩᱢᱵᱽᱲᱩ ᱢᱮᱱᱟᱜ ᱠᱚᱣᱟ, ᱚᱠᱚᱭ ᱫᱚ ᱡᱟᱭᱜᱟᱭ ᱡᱟᱹᱨᱩᱲ ᱠᱚᱣᱟ᱾ ᱟᱫᱚ ᱩᱱᱠᱩ ᱠᱩᱢᱵᱽᱲᱩ ᱪᱮᱫ ᱠᱚ ᱪᱤᱠᱟ ᱠᱮᱫᱟ? ᱛᱟᱲᱟᱢ ᱞᱟᱹᱜᱤᱫ ᱰᱟᱦᱟᱨ ᱠᱚ ᱮᱢᱟᱜ ᱵᱚᱱᱟ᱾ ᱟᱵᱚᱣᱟᱜ ᱡᱟᱭᱜᱟ ᱡᱮᱢᱚᱱ ᱠᱚ ᱦᱟᱢᱮᱴ, ᱚᱱᱟ ᱤᱭᱟᱹᱛᱮ ᱚᱲᱟᱜ ᱠᱚ ᱮᱢᱟᱜ ᱵᱚᱱᱟ᱾ ᱟᱵᱚᱣᱟᱜ ᱡᱟᱭᱜᱟ ᱡᱮᱢᱚᱱ ᱠᱚ ᱦᱟᱢᱮᱴ, ᱚᱱᱟ ᱤᱭᱟᱹᱛᱮ ᱞᱟᱭᱤᱱ ᱠᱚ ᱮᱢᱟᱜ ᱵᱚᱱᱟ᱾ ᱟᱵᱚᱣᱟᱜ ᱡᱟᱭᱜᱟ ᱡᱮᱢᱚᱱ ᱠᱚ ᱦᱟᱢᱮᱴ, ᱚᱱᱟ ᱤᱭᱟᱹᱛᱮ ᱪᱟᱣᱞᱮ ᱠᱚ ᱮᱢᱟᱜ ᱵᱚᱱᱟ᱾ ᱟᱵᱚᱣᱟᱜ ᱡᱟᱭᱜᱟ ᱡᱮᱢᱚᱱ ᱠᱚ ᱦᱟᱢᱮᱴ, ᱚᱱᱟ ᱤᱭᱟᱹᱛᱮ ᱦᱟᱲᱟᱢ ᱴᱟᱠᱟ, ᱵᱩᱲᱦᱤ ᱴᱟᱠᱟ, ᱢᱟᱭᱟ ᱥᱟᱢᱟᱱ ᱡᱳᱡᱚᱱᱟ ᱠᱚ ᱮᱢᱟᱜ ᱵᱚᱱᱟ᱾ ᱟᱫᱚ ᱛᱮᱦᱮᱧ ᱦᱚᱲᱮ ᱦᱩᱫᱤᱥᱮᱫ ᱠᱟᱱᱟ, ᱪᱮᱫ ᱞᱟᱹᱜᱤᱫ ᱪᱟᱥᱚᱜ ᱟᱭᱟ, ᱡᱚᱛᱚ ᱢᱟ ᱧᱟᱢᱚᱜ ᱠᱟᱱ᱾ ᱟᱵᱚᱨᱮᱱ ᱯᱟᱹᱲᱭᱟᱹ ᱵᱚᱭᱦᱟ ᱢᱤᱥᱨᱟ ᱯᱟᱠᱮᱴ ᱯᱟᱠᱮᱴ ᱪᱟᱣᱞᱮ ᱠᱚ ᱧᱟᱢ ᱮᱫᱟ, ᱡᱚᱢ ᱞᱟᱹᱜᱤᱫ ᱪᱟᱣᱞᱮ ᱵᱚᱱ ᱧᱟᱢ ᱮᱫᱟ, ᱦᱚᱨᱚᱜ ᱞᱟᱹᱜᱤᱫ ᱠᱤᱪᱨᱤᱡ ᱵᱚᱱ ᱧᱟᱢ ᱮᱫᱟ, ᱥᱟᱣᱫᱟᱭ ᱞᱟᱹᱜᱤᱫ ᱯᱚᱭᱥᱟ ᱵᱚᱱ ᱧᱟᱢ ᱮᱫᱟ, ᱛᱟᱦᱮᱱ ᱞᱟᱹᱜᱤᱫ ᱚᱲᱟᱜ ᱵᱚᱱ ᱧᱟᱢ ᱮᱫᱟ, ᱛᱟᱲᱟᱢ ᱞᱟᱹᱜᱤᱫ ᱥᱚᱲᱚᱠ ᱵᱚᱱ ᱧᱟᱢ ᱮᱫᱟ, ᱢᱟᱨᱥᱟᱞ ᱞᱟᱹᱜᱤᱫ ᱞᱟᱭᱤᱱ ᱵᱚᱱ ᱧᱟᱢ ᱮᱫᱟ᱾ ᱪᱤᱠᱟᱹᱭᱟᱢ ᱧᱟᱢ ᱡᱟᱭᱜᱟ ᱫᱚ ᱦᱚᱱᱛᱮ ᱟᱹᱠᱷᱨᱤᱧ ᱜᱤᱰᱤ ᱠᱟᱜ ᱢᱮ, ᱱᱚᱣᱟ ᱥᱮᱭᱟᱜᱼᱟ ᱦᱟᱸᱜ᱾ ᱥᱮᱭᱟᱜᱼᱟ ᱦᱟᱸᱜ ᱜᱟᱯᱟ ᱢᱮᱭᱟᱝ ᱠᱷᱟᱡ ᱜᱮ ᱱᱚᱣᱟ᱾ ᱩᱞ ᱵᱤᱞᱤ ᱞᱮᱠᱟ ᱥᱮᱭᱟᱜᱼᱟ, ᱥᱚ ᱜᱮᱭᱟ, ᱥᱚ ᱞᱟᱹᱜᱤᱫ᱾ ᱪᱮᱫ ᱡᱟᱭᱜᱟ ᱥᱮᱭᱟᱜ ᱛᱟᱵᱚᱱᱟ? ᱢᱟᱥᱮ ᱞᱟᱹᱭ ᱛᱟᱵᱚᱱ ᱯᱮ, ᱡᱟᱭᱜᱟ ᱥᱮᱭᱟᱜᱼᱟ? ᱞᱮᱠᱤᱱ ᱛᱤᱦᱤᱧ ᱡᱚᱛᱚ ᱦᱚᱲ ᱫᱚ ᱵᱟᱝ, ᱟᱭᱢᱟ ᱰᱷᱮᱨ ᱦᱚᱲ ᱵᱚᱱ ᱞᱟᱞᱚᱪᱚᱜ ᱠᱟᱱᱟ ᱟᱨ ᱟᱵᱚᱣᱟᱜ ᱡᱩᱢᱤ ᱡᱟᱭᱜᱟ ᱵᱚᱱ ᱟᱹᱠᱷᱨᱤᱧ ᱜᱤᱰᱤᱭᱮᱫ ᱠᱟᱱᱟ᱾ ᱚᱱᱟ ᱠᱟᱜᱚᱡᱽ ᱨᱮᱱᱟᱜ ᱯᱚᱭᱥᱟ ᱞᱟᱹᱜᱤᱫ ᱟᱵᱚᱣᱟᱜ ᱡᱩᱢᱤ ᱡᱟᱭᱜᱟ ᱵᱚᱱ ᱟᱹᱠᱷᱨᱤᱧ ᱜᱤᱰᱤᱭᱮᱫ ᱠᱟᱱᱟ᱾ ᱚᱠᱟ ᱠᱟᱜᱚᱡᱽ ᱨᱮᱱᱟᱜ ᱯᱚᱭᱥᱟ ᱫᱚ ᱢᱤᱫ ᱫᱚᱢ ᱯᱨᱚᱫᱷᱟᱱ ᱢᱚᱱᱛᱨᱤ ᱨᱚᱲ ᱞᱮᱠᱷᱟᱱ ᱚᱱᱟ ᱠᱟᱜᱚᱡᱽ ᱨᱮᱱᱟᱜ ᱯᱚᱭᱥᱟ ᱵᱚᱱᱫ ᱦᱚᱸ ᱦᱩᱭ ᱫᱟᱲᱮᱭᱟᱜᱼᱟ᱾ ᱚᱱᱟ ᱫᱚ ᱟᱥᱚᱞ ᱥᱚᱱᱟ ᱵᱟᱝ ᱠᱟᱱᱟ᱾ ᱠᱟᱜᱚᱡᱽ ᱯᱚᱭᱥᱟ ᱟᱥᱚᱞ ᱥᱚᱱᱟ ᱵᱟᱝ ᱠᱟᱱᱟ᱾ ᱟᱥᱚᱞ ᱥᱚᱱᱟ ᱫᱚ ᱟᱢᱟᱜ ᱡᱩᱢᱤ ᱠᱟᱱᱟ, ᱟᱢᱟᱜ ᱫᱟᱱᱟ ᱠᱟᱱᱟ᱾ ᱞᱟᱦᱟ ᱛᱮᱫᱚ ᱦᱚᱲ ᱥᱚᱱᱟ ᱛᱟᱦᱮᱸ ᱠᱟᱱ ᱛᱟᱠᱚᱣᱟ, ᱨᱩᱯᱟᱹ ᱴᱟᱠᱟ ᱛᱟᱦᱮᱸ ᱠᱟᱱ ᱛᱟᱠᱚᱣᱟ, ᱪᱟᱸᱫᱤ ᱴᱟᱠᱟ ᱛᱟᱦᱮᱸ ᱠᱟᱱ ᱛᱟᱠᱚᱣᱟ, ᱚᱱᱟ ᱛᱮᱠᱚ ᱞᱮᱱᱫᱮᱱᱮᱫ ᱠᱟᱱ ᱛᱟᱦᱮᱱᱟ᱾ ᱚᱱᱟ ᱠᱷᱚᱡ ᱞᱟᱦᱟ ᱱᱩᱭ ᱯᱟᱹᱴᱷᱤ ᱫᱤᱱᱤ ᱵᱩᱫᱟ, ᱱᱩᱭ ᱰᱟᱝᱨᱟ ᱫᱤᱱᱤ ᱯᱤᱴᱷᱟᱲ, ᱱᱩᱭ ᱪᱟᱣᱞᱤ ᱫᱮᱱ ᱦᱩᱲᱩ, ᱱᱩᱭ ᱵᱟᱡᱽᱲᱟ ᱫᱮᱱ ᱡᱚᱱᱰᱨᱟ, ᱚᱱᱠᱟ ᱠᱚ ᱞᱮᱱᱫᱮᱱᱮᱫ ᱠᱟᱱ ᱛᱟᱦᱮᱱᱟ᱾ ᱢᱚᱛᱞᱚᱵ ᱣᱟᱥᱛᱩ ᱵᱤᱱᱤᱢᱚᱭ᱾ ᱤᱱᱟᱹ ᱵᱟᱫ ᱦᱮᱡ ᱮᱱᱟ ᱢᱩᱫᱽᱨᱟ ᱵᱤᱱᱤᱢᱚᱭ᱾ ᱢᱩᱫᱽᱨᱟ ᱢᱚᱛᱞᱚᱵ ᱥᱚᱱᱟ ᱴᱟᱠᱟ, ᱪᱟᱸᱫᱤ ᱴᱟᱠᱟ᱾ ᱤᱱᱟᱹ ᱵᱟᱫ ᱟᱝᱨᱮᱡᱽ ᱠᱚ ᱦᱮᱡ ᱮᱱᱟ ᱟᱨ ᱪᱮᱫ ᱠᱚ ᱢᱮᱱ ᱠᱮᱫᱟ? 1934 ᱨᱮ RBI ᱨᱮᱱᱟᱜ ᱜᱚᱴᱷᱚᱱ ᱦᱩᱭᱱᱟ ᱟᱨ ᱪᱮᱫ ᱠᱚ ᱢᱮᱱ ᱠᱮᱫᱟ? ᱟᱯᱮᱭᱟᱜ ᱥᱚᱱᱟ ᱴᱟᱠᱟ, ᱪᱟᱸᱫᱤ ᱴᱟᱠᱟ ᱠᱚ ᱠᱩᱢᱵᱽᱲᱩᱭᱮᱫᱟ᱾ ᱚᱱᱟ ᱠᱚ ᱠᱩᱢᱵᱽᱲᱩᱭᱮᱫ ᱤᱭᱟᱹᱛᱮ ᱥᱮᱫᱟᱭ ᱫᱤᱥᱟᱹᱭ ᱯᱮ, ᱟᱵᱚᱨᱮᱱ ᱦᱟᱲᱟᱢ ᱦᱚᱲ ᱫᱚ ᱨᱩᱯᱟᱹ ᱴᱟᱠᱟ, ᱪᱟᱸᱫᱤ ᱴᱟᱠᱟ ᱚᱛ ᱨᱮᱠᱚ ᱛᱚᱯᱟ ᱠᱟᱜ ᱠᱟᱱ ᱛᱟᱦᱮᱱᱟ᱾ ᱚᱛ ᱨᱮ ᱦᱟᱲᱟᱢ ᱦᱚᱲ ᱠᱚ ᱢᱮᱱᱟᱜ ᱯᱮ ᱠᱷᱟᱡ᱾ ᱥᱮᱫᱟᱭ ᱫᱚ ᱟᱥᱮᱱ ᱵᱟᱲᱟ ᱞᱟᱹᱜᱤᱫ ᱛᱚᱲᱟ ᱛᱟᱦᱮᱸ ᱠᱟᱱ ᱛᱟᱠᱚᱣᱟ, ᱦᱟᱲᱟᱢ ᱦᱚᱲ ᱯᱮ ᱫᱤᱥᱟᱹ ᱠᱷᱟᱡ ᱛᱚᱲᱟ᱾ ᱢᱤᱫᱴᱮᱡ ᱠᱤᱪᱨᱤᱡ ᱨᱮᱱᱟᱜ ᱛᱟᱦᱮᱱᱟ, ᱚᱱᱟ ᱠᱚ ᱵᱷᱚᱨᱟᱣᱟ ᱟᱨ ᱱᱚᱰᱮ ᱠᱚ ᱛᱚᱞᱮᱫ ᱠᱟᱱ ᱛᱟᱦᱮᱱᱟ ᱰᱟᱸᱰᱟ ᱨᱮ᱾ ᱪᱮᱫᱟᱜ ᱥᱮ ᱥᱮᱫᱟᱭ ᱠᱷᱩᱴᱤ ᱵᱟᱝ ᱛᱟᱦᱮᱸ ᱠᱟᱱᱟ, ᱵᱷᱟᱜᱚᱣᱟᱜ ᱠᱟᱱ ᱛᱟᱦᱮᱱᱟ ᱠᱚ᱾ ᱚᱱᱟᱛᱮ ᱯᱚᱭᱥᱟ, ᱨᱩᱯᱟᱹ ᱴᱟᱠᱟ, ᱪᱟᱸᱫᱤ ᱴᱟᱠᱟ ᱫᱚᱦᱚᱭ ᱞᱟᱹᱜᱤᱫ ᱪᱮᱫ ᱛᱟᱦᱮᱸ ᱠᱟᱱᱟ? ᱛᱚᱲᱟ᱾ ᱤᱱᱟᱹ ᱵᱟᱫ ᱚᱱᱟ ᱦᱮᱡ ᱮᱱᱟ, ᱟᱝᱨᱮᱡᱽ ᱠᱚ ᱦᱮᱡ ᱮᱱᱟ, ᱢᱮᱱ ᱫᱟᱠᱚ, "ᱟᱯᱮᱭᱟᱜ ᱨᱩᱯᱟᱹ ᱴᱟᱠᱟ, ᱪᱟᱸᱫᱤ ᱴᱟᱠᱟ, ᱥᱚᱱᱟ ᱴᱟᱠᱟ ᱠᱩᱢᱵᱽᱲᱩᱜ ᱠᱟᱱᱟ, ᱚᱱᱟ ᱤᱭᱟᱹᱛᱮ ᱪᱮᱫ ᱪᱤᱠᱟᱹᱭ ᱯᱮ, ᱱᱚᱣᱟ ᱥᱚᱱᱟ ᱴᱟᱠᱟ, ᱪᱟᱸᱫᱤ ᱴᱟᱠᱟ ᱡᱟᱢᱟᱭ ᱯᱮ, ᱟᱨ ᱪᱮᱫ ᱞᱮ ᱮᱢᱟ ᱯᱮᱭᱟ? ᱯᱟᱹᱨᱪᱤ ᱞᱮ ᱮᱢᱟ ᱯᱮᱭᱟ᱾" ᱚᱠᱟ ᱯᱟᱹᱨᱪᱤ ᱫᱚ ᱱᱤᱛ ᱦᱚᱸᱵᱚᱱ ᱥᱟᱵ ᱠᱟᱫᱟ᱾ "मैं धारक को इतना रुपया अदा करने का वचन देता हूँ", मतलब वो रुपया नहीं है, वो रुपया का पर्ची है, लीगल टेंडर है, वो नोट है। ᱟᱨ ᱛᱟᱭᱱᱚᱢ ᱛᱮ ᱪᱮᱫ ᱦᱮᱡ ᱮᱱᱟ? ᱥᱮᱫᱟᱭ ᱫᱚ ᱛᱟᱦᱮᱸ ᱠᱟᱱᱟ ᱛᱚᱲᱟ, ᱤᱱᱟᱹ ᱵᱟᱫ ᱦᱮᱡ ᱮᱱᱟ ᱠᱟᱜᱚᱡᱽ ᱯᱚᱭᱥᱟ, ᱪᱮᱫ ᱦᱮᱡ ᱮᱱᱟ? ᱯᱟᱨᱥ᱾ ᱥᱮ ᱵᱟᱝ? ᱯᱟᱨᱥ ᱵᱚᱱ ᱧᱮᱞ ᱠᱟᱜ ᱜᱮᱭᱟ ᱛᱚ? ᱚᱠᱚᱭ ᱠᱚᱴᱷᱮᱱ ᱯᱟᱥᱮ ᱠᱚᱲᱟ ᱠᱚᱴᱷᱮᱱ ᱢᱮᱱᱟᱜ ᱜᱮᱭᱟ ᱯᱟᱨᱥ᱾ ᱟᱫᱚ ᱤᱱᱟᱹ ᱵᱟᱫ ᱫᱚ ᱪᱮᱫ ᱪᱤᱠᱟᱹᱭᱮᱱᱟ? ᱯᱟᱨᱥ ᱦᱮᱡ ᱮᱱᱟ᱾ ᱟᱨ ᱱᱤᱛᱚᱜ ᱫᱚ ᱪᱮᱫ ᱦᱮᱡ ᱮᱱᱟ? ᱯᱷᱳᱱ ᱯᱮ, ᱜᱩᱜᱚᱞ ᱯᱮ, ᱦᱮᱸ ᱥᱮ ᱵᱟᱝ? ᱴᱩᱭ ᱪᱟᱞᱟᱣ ᱮᱱᱟ, ᱧᱮᱞ ᱢᱮᱥᱮ, 10,000 ᱴᱟᱠᱟ ᱪᱟᱞᱟᱣ ᱮᱱᱟ᱾ ᱦᱮᱸ ᱥᱮ ᱵᱟᱝ? ᱟᱫᱚ ᱢᱚᱛᱞᱚᱵ ᱟᱵᱚᱣᱟᱜ ᱛᱤ ᱠᱷᱚᱡ ᱟᱢᱟᱜ ᱛᱤ ᱛᱮ ᱯᱚᱭᱥᱟᱢ ᱞᱮᱠᱷᱟᱭᱟ ᱛᱚ ᱵᱷᱟᱵᱽᱱᱟᱜᱼᱟ, ᱞᱮᱠᱤᱱ ᱯᱷᱳᱱ ᱯᱮ, ᱜᱩᱜᱚᱞ ᱯᱮ ᱨᱮ ᱯᱚᱭᱥᱟ ᱮᱢᱚᱜ ᱵᱟᱢ ᱵᱷᱟᱵᱽᱱᱟᱜᱼᱟ᱾ ᱢᱟᱦᱟ ᱠᱚᱲᱟ ᱠᱚ ᱥᱮ ᱡᱟᱦᱟᱸᱭ ᱦᱟᱲᱟᱢ ᱦᱚᱲ ᱠᱚ ᱥᱮ ᱡᱟᱦᱟᱸᱭ ᱫᱟᱫᱟ ᱠᱚ ᱵᱚᱭᱦᱟ ᱠᱚ ᱢᱮᱱᱟᱜ ᱯᱮ ᱠᱷᱟᱡ, ᱱᱚᱣᱟ ᱠᱟᱛᱷᱟ ᱮᱦᱥᱟᱥ ᱯᱮ, ᱵᱚᱞᱮ ᱟᱢ ᱚᱱᱞᱟᱭᱤᱱ ᱯᱚᱭᱥᱟᱢ ᱮᱢᱟᱭᱟ ᱵᱟᱢ ᱵᱷᱟᱵᱽᱱᱟᱜᱼᱟ, ᱞᱮᱠᱤᱱ ᱛᱤᱨᱮ ᱟᱜᱟᱨ 500 ᱴᱟᱠᱟᱢ ᱮᱢᱟᱭᱟ ᱛᱚ ᱵᱷᱟᱵᱽᱱᱟᱜᱼᱟ᱾ ᱚᱱᱟ ᱛᱮᱜᱮ ᱵᱟᱹᱭ ᱵᱟᱹᱭ ᱛᱮ ᱟᱵᱚ ᱫᱚ ᱚᱱᱞᱟᱭᱤᱱ ᱡᱩᱜᱽ ᱨᱮᱠᱚ ᱟᱹᱜᱩ ᱠᱮᱫ ᱵᱚᱱᱟ, ᱟᱨ ᱱᱤᱛᱚᱜ ᱫᱚᱠᱚ ᱵᱮᱱᱟᱣ ᱵᱚᱱᱟ ᱰᱤᱡᱤᱴᱟᱞ ᱜᱩᱞᱟᱢ᱾ ᱜᱩᱞᱟᱢ ᱵᱚᱱᱟ ᱠᱚ, ᱟᱵᱚ ᱯᱩᱨᱟᱹᱯᱩᱨᱤ ᱠᱚ ᱜᱩᱞᱟᱢ ᱵᱚᱱᱟ᱾ ᱚᱱᱟ ᱛᱮᱜᱮ ᱟᱫᱷᱟᱨ ᱠᱟᱨᱰ ᱨᱟᱥᱚᱱ ᱥᱚᱸᱜᱮ ᱟᱫᱷᱟᱨ ᱞᱤᱝᱠ, ᱟᱢᱟᱜ ᱟᱫᱷᱟᱨ ᱠᱟᱨᱰ ᱵᱮᱝᱠ ᱮᱠᱟᱣᱩᱱᱴ ᱥᱚᱸᱜᱮ ᱟᱫᱷᱟᱨ ᱞᱤᱝᱠ, ᱢᱳᱵᱟᱭᱤᱞ ᱥᱚᱸᱜᱮ ᱟᱫᱷᱟᱨ ᱞᱤᱝᱠ, ᱦᱮᱸ ᱥᱮ ᱵᱟᱝ? ᱡᱚᱛᱚ ᱥᱚᱸᱜᱮ ᱟᱫᱷᱟᱨ ᱞᱤᱝᱠ᱾ ᱜᱟᱯᱟ ᱫᱤᱱ ᱥᱚᱨᱠᱟᱨ ᱵᱤᱨᱳᱫᱷ ᱨᱮᱢ ᱨᱚᱲᱟ, ᱟᱫᱷᱟᱨ ᱵᱚᱱᱫ, ᱡᱚᱛᱚᱣᱟᱜ ᱵᱚᱱᱫ᱾ ᱟᱫᱚ ᱚᱱᱟᱛᱤᱧ ᱢᱮᱱᱟ, ᱟᱹᱰᱤ ᱞᱟᱢᱵᱟ ᱠᱟᱛᱷᱟ ᱵᱟᱹᱧ ᱨᱚᱲᱟ, ᱮᱵᱷᱮᱱᱚᱜ ᱢᱟᱵᱚᱱ, ᱜᱟᱸᱰᱚᱱᱚᱜ ᱢᱟᱵᱚᱱ᱾ ᱛᱤᱦᱤᱧ ᱟᱥᱚᱞ ᱥᱚᱱᱟ ᱫᱚ ᱟᱢᱟᱜ ᱡᱩᱢᱤ ᱠᱟᱱᱟ᱾ ᱛᱤᱦᱤᱧ ᱫᱷᱤᱨᱤ ᱚᱠᱟᱨᱮ ᱢᱮᱱᱟᱜᱼᱟ? ᱚᱛ ᱨᱮ, ᱵᱩᱨᱩ ᱨᱮ, ᱦᱮᱸ ᱥᱮ ᱵᱟᱝ? ᱟᱥᱟᱢ ᱨᱮ ᱢᱟᱱᱚᱛᱟᱱ ᱢᱩᱠᱷᱭᱚᱢᱚᱱᱛᱨᱤ ᱟᱵᱚᱨᱮᱱ ᱦᱮᱢᱚᱱᱛ ᱥᱚᱨᱮᱱ, ᱟᱵᱚᱨᱮᱱ ᱚᱠᱚᱭ ᱢᱩᱠᱷᱭᱚᱢᱚᱱᱛᱨᱤ ᱥᱟᱦᱮᱵ ᱠᱟᱱᱟᱭ, ᱩᱱᱤ ᱵᱷᱟᱥᱚᱱ ᱮ ᱮᱢᱮᱫ ᱛᱟᱦᱮᱱᱟ, ᱵᱚᱞᱮ, "ᱤᱧ ᱢᱟᱭᱟ ᱥᱟᱢᱟᱱ ᱭᱳᱡᱚᱱᱟᱧ ᱮᱢᱟ ᱠᱚ ᱠᱟᱱᱟ᱾" ᱴᱷᱤᱠ ᱜᱮᱭᱟ, ᱢᱚᱡᱽ ᱠᱟᱛᱷᱟ ᱠᱟᱱᱟ, ᱞᱮᱠᱤᱱ ᱚᱠᱟ ᱠᱷᱚᱱ ᱮᱢᱟ ᱠᱚ ᱠᱟᱱᱟ? ᱤᱧ ᱴᱷᱮᱱ ᱯᱚᱭᱥᱟ ᱪᱷᱟᱯᱟ ᱣᱟᱞᱟ ᱢᱮᱥᱤᱱ ᱵᱟᱹᱱᱩᱜᱼᱟ᱾ ᱤᱧ ᱦᱚᱸ ᱱᱤᱛ ᱦᱚᱸ ᱚᱱᱟ ᱵᱷᱤᱰᱤᱭᱳᱧ ᱫᱚᱦᱚ ᱠᱟᱫᱟ᱾ ᱯᱚᱭᱥᱟ ᱪᱷᱟᱯᱟ ᱣᱟᱞᱟ ᱢᱮᱥᱤᱱ ᱵᱟᱹᱱᱩᱜᱼᱟ᱾ ᱚᱠᱟ ᱠᱷᱚᱱ ᱦᱟᱲᱟᱢ ᱴᱟᱠᱟ ᱵᱩᱲᱦᱤ ᱴᱟᱠᱟ ᱢᱟᱭᱟ ᱥᱟᱢᱟᱱᱤᱧ ᱮᱢᱟ ᱠᱚ ᱠᱟᱱᱟ? ᱤᱧ ᱴᱷᱮᱱ ᱤᱱᱟᱹᱜ ᱰᱷᱮᱨ ᱯᱚᱭᱥᱟ ᱵᱟᱹᱱᱩᱜᱼᱟ ᱡᱮ ᱵᱚᱞᱮ ᱤᱧ ᱡᱚᱛᱚ ᱦᱚᱲ 2500 ᱴᱟᱠᱟ ᱠᱟᱛᱮ 1000 ᱴᱟᱠᱟ ᱠᱟᱛᱮᱧ ᱮᱢᱟ ᱠᱚ, ᱤᱱᱟᱹᱜ ᱯᱚᱭᱥᱟ ᱵᱟᱹᱱᱩᱜᱼᱟ᱾ ᱟᱞᱮ ᱴᱷᱮᱱ ᱫᱚ ᱠᱚᱭᱞᱟ ᱢᱮᱱᱟᱜᱼᱟ, ᱟᱞᱮ ᱴᱷᱮᱱ ᱫᱚ ᱫᱷᱤᱨᱤ ᱢᱮᱱᱟᱜᱼᱟ᱾ ᱟᱫᱚ ᱤᱧ ᱠᱩᱞᱤᱭᱮᱫ ᱯᱮᱭᱟ, ᱠᱚᱭᱞᱟ ᱟᱨ ᱫᱷᱤᱨᱤ ᱫᱚ ᱚᱠᱚᱭᱟᱜ ᱡᱟᱭᱜᱟ ᱨᱮ ᱢᱮᱱᱟᱜᱼᱟ? ᱠᱚᱭᱞᱟ ᱟᱨ ᱫᱷᱤᱨᱤ ᱚᱠᱚᱭᱟᱜ ᱡᱟᱭᱜᱟ ᱨᱮ ᱢᱮᱱᱟᱜᱼᱟ? ᱟᱵᱚᱣᱟᱜ ᱡᱟᱭᱜᱟ ᱨᱮ ᱥᱮ ᱮᱴᱟᱜ ᱦᱚᱲᱟᱜ ᱡᱟᱭᱜᱟ ᱨᱮ? ᱟᱫᱚ ᱢᱚᱛᱞᱚᱵ ᱱᱚᱣᱟ ᱵᱩᱡᱷᱟᱹᱣ ᱯᱮ, ᱛᱤᱦᱤᱧ ᱫᱚ ᱢᱮᱱᱮᱫ ᱠᱟᱱᱟ ᱠᱚ, ᱵᱟᱱᱟᱨ ᱡᱟᱸᱜᱟᱧ ᱥᱟᱢᱟᱜ ᱛᱟᱢᱟ ᱟᱨ ᱪᱟᱨ ᱪᱟᱠᱟ ᱜᱟᱹᱰᱤᱧ ᱠᱤᱨᱤᱧ ᱟᱢᱟ᱾ ᱟᱨ ᱟᱢ ᱢᱮᱱᱫᱟ, "ᱦᱮᱸ, ᱟᱹᱰᱤ ᱠᱩᱥᱤ, ᱦᱮᱸ, ᱜᱟᱹᱰᱤ ᱛᱤᱧ ᱫᱟᱬᱟ ᱵᱟᱲᱟᱭᱟ, ᱡᱟᱸᱜᱟᱭ ᱥᱟᱢᱟᱜ ᱠᱟᱛᱮ ᱪᱤᱠᱟᱹᱭᱮᱱᱟ?" ᱟᱫᱚ ᱥᱮᱢ ᱴᱩ ᱥᱮᱢ, ᱟᱵᱚᱣᱟᱜ ᱡᱟᱭᱜᱟ ᱠᱷᱚᱱ ᱫᱷᱤᱨᱤ ᱪᱟᱞᱟᱜ ᱠᱟᱱᱟ, ᱟᱵᱚᱣᱟᱜ ᱡᱟᱭᱜᱟ ᱠᱷᱚᱱ ᱠᱚᱭᱞᱟ ᱪᱟᱞᱟᱜ ᱠᱟᱱᱟ, ᱟᱵᱚᱣᱟᱜ ᱡᱟᱭᱜᱟ ᱠᱷᱚᱱ ᱠᱷᱟᱱᱤᱡᱽ ᱥᱚᱢᱯᱚᱫᱟ ᱪᱟᱞᱟᱜ ᱠᱟᱱᱟ, ᱵᱤᱨ ᱵᱩᱨᱩ ᱠᱷᱚᱱ ᱠᱷᱟᱱᱤᱡᱽ ᱥᱚᱢᱯᱚᱫᱟ ᱪᱟᱞᱟᱜ ᱠᱟᱱᱟ, ᱚᱱᱟ ᱟᱹᱠᱷᱨᱤᱧ ᱠᱟᱛᱮ ᱜᱮ ᱛᱮᱦᱮᱧ ᱟᱵᱚ ᱠᱚ ᱟᱹᱥᱩᱞᱮᱫ ᱵᱚᱱᱟ᱾ ᱚᱱᱟ ᱩᱫᱟᱦᱚᱨᱚᱱ ᱛᱤᱧ ᱥᱚᱢᱡᱷᱟᱣ ᱟᱯᱮᱭᱟ, ᱪᱮᱫ ᱞᱮᱠᱟᱛᱮ ᱟᱵᱚ ᱜᱩᱞᱟᱢ ᱢᱮᱱᱟᱜ ᱵᱚᱱᱟ᱾